ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱱᱚᱜᱼᱚᱭ ᱠᱤᱪᱷᱩ ᱫᱤᱱ ᱢᱟᱲᱟᱝ ᱠᱷᱚᱱ ᱡᱟᱦᱟᱸ ᱴᱨᱮᱱᱰᱤᱝ ᱨᱮ ᱵᱚᱱ ᱧᱮᱞᱮᱜᱼᱟ, ᱫᱩᱨᱠᱩᱴᱤᱭᱟᱹ ᱟᱹᱛᱩ ᱨᱮᱱᱟᱜ ᱢᱤᱫᱴᱟᱝ ᱡᱟᱦᱟᱸ ᱠᱷᱚᱵᱚᱨ ᱟᱹᱰᱤ ᱡᱳᱨ ᱜᱮ ᱵᱷᱟᱭᱨᱟᱞᱚᱜ ᱠᱟᱱᱟ᱾ ᱟᱫᱚ ᱱᱤᱛᱚᱜ ᱫᱩᱨᱠᱩᱴᱤᱭᱟᱹ ᱟᱹᱛᱩ ᱨᱮ ᱢᱤᱱᱟᱹᱧᱟ, ᱟᱨ ᱱᱩᱠᱤᱱ ᱢᱳᱦᱚᱱ ᱜᱚᱢᱠᱮ ᱟᱹᱞᱤᱧ ᱥᱟᱞᱟᱜ ᱢᱮᱱᱟᱜ ᱠᱤᱱᱟ᱾ ᱱᱩᱠᱤᱱ ᱥᱟᱞᱟᱜ ᱱᱚᱰᱮᱱᱟᱜ ᱪᱮᱫ ᱥᱚᱢᱚᱥᱥᱟ ᱟᱨ ᱪᱮᱫ ᱜᱷᱚᱴᱚᱱᱟ ᱠᱟᱱᱟ ᱮᱠᱪᱩᱭᱮᱞᱤ ᱱᱚᱰᱮ ᱜᱨᱟᱣᱩᱱᱰ ᱨᱮ ᱦᱮᱡ ᱠᱟᱛᱮ ᱵᱟᱲᱟᱭ ᱨᱮᱱᱟᱜ ᱪᱮᱥᱴᱟ ᱦᱩᱭᱩᱜ ᱠᱟᱱᱟ᱾ ᱪᱮᱫᱟᱜ ᱱᱤᱛᱚᱜ ᱟᱛᱳ ᱴᱚᱞᱟ ᱨᱮ ᱧᱮᱞ ᱞᱮᱠᱷᱟᱱ ᱵᱮᱥᱤᱨ ᱵᱷᱟᱜᱽ ᱟᱛᱳ ᱴᱚᱞᱟ ᱨᱮᱜᱮ ᱱᱚᱣᱟ ᱠᱚ ᱥᱚᱢᱚᱥᱥᱟ ᱟᱹᱰᱤ ᱡᱳᱨ ᱜᱮ ᱵᱟᱹᱲᱛᱤ ᱪᱟᱞᱟᱜ ᱠᱟᱱᱟ᱾ ᱟᱨ ᱱᱚᱣᱟ ᱠᱚ ᱮᱠᱪᱩᱭᱮᱞᱤ ᱱᱤᱛᱚᱜ ᱟᱵᱚᱱ ᱡᱟᱦᱟᱸ ᱛᱤᱱᱟᱹᱜ ᱵᱚᱱ ᱢᱮᱱ ᱨᱮᱦᱚᱸ ᱟᱵᱚᱱᱟᱜ ᱢᱟᱹᱡᱷᱤ ᱵᱮᱵᱚᱥᱛᱷᱟ ᱨᱮᱫᱚ ᱡᱟᱦᱟᱸᱭ ᱱᱟᱦᱟᱜ ᱯᱟᱱᱤᱥᱢᱮᱱᱴ ᱞᱮᱠᱟ ᱛᱮᱫᱚ ᱚᱱᱠᱟ ᱫᱚ ᱱᱟᱦᱟᱜ ᱢᱟᱱᱮ ᱥᱚᱥᱨᱚᱢ ᱡᱟᱦᱟᱸ ᱯᱟᱱᱤᱥᱢᱮᱱᱴ ᱵᱚᱱ ᱢᱮᱛᱟᱜ ᱠᱟᱱᱟ, ᱥᱟᱨᱤᱨᱤᱠ ᱯᱟᱱᱤᱥᱢᱮᱱᱴ, ᱚᱱᱟ ᱫᱚ ᱱᱟᱦᱟᱜ ᱵᱟᱵᱚᱱ ᱮᱢ ᱫᱟᱲᱮᱭᱟᱠᱚ ᱠᱟᱱᱟ᱾ ᱛᱚ ᱡᱟᱨ ᱯᱷᱚᱞᱮ ᱱᱤᱛᱚᱜ ᱦᱚᱲ ᱠᱳᱨᱴ ᱠᱟᱪᱷᱟᱨᱤ ᱦᱚᱸᱠᱚ ᱪᱟᱞᱟᱜ ᱠᱟᱱ ᱜᱮᱭᱟ᱾ ᱟᱫᱚ ᱱᱚᱣᱟ ᱴᱚᱞᱟ ᱨᱮᱱᱟᱜ ᱪᱮᱫ ᱥᱚᱢᱚᱥᱥᱟ ᱮᱵᱚᱝ ᱪᱮᱫ ᱤᱫᱤ ᱠᱟᱛᱮ ᱱᱩᱠᱩᱣᱟᱜ ᱢᱤᱫᱴᱟᱝ ᱡᱷᱟᱢᱮᱞᱟ ᱨᱟᱠᱟᱵ ᱞᱮᱱ ᱛᱟᱠᱚᱣᱟ ᱟᱨ ᱱᱤᱛᱚᱜ ᱵᱚᱨᱛᱚᱢᱟᱱ ᱪᱮᱫ ᱯᱚᱨᱤᱥᱛᱷᱤᱛᱤ ᱨᱮ ᱢᱮᱱᱟᱜᱼᱟ, ᱚᱱᱟ ᱠᱚᱱᱰᱤᱥᱚᱱ ᱱᱟᱥᱮᱱᱟᱜ ᱵᱟᱲᱟᱭ ᱧᱚᱜ ᱦᱩᱭᱩᱜᱼᱟ᱾ ᱜᱚᱢᱠᱮ, ᱢᱟᱥᱮ ᱟᱹᱵᱤᱱᱟᱜ ᱩᱯᱨᱩᱢ ᱢᱟᱲᱟᱝ ᱞᱟᱹᱭ ᱵᱤᱱ᱾ ᱟᱪᱪᱷᱟ, ᱴᱷᱤᱠ ᱜᱮᱭᱟ᱾ ᱡᱟᱦᱟᱸ ᱛᱤᱱᱟᱹᱜ ᱨᱮᱦᱚᱸ ᱟᱹᱞᱤᱧ ᱵᱤᱱ ᱠᱩᱞᱤ ᱟᱠᱟᱫ ᱞᱤᱧᱟ, ᱢᱟᱱᱮ ᱟᱹᱞᱤᱧᱟᱜ ᱩᱯᱨᱩᱢ ᱞᱤᱧ ᱞᱟᱹᱭ ᱜᱮᱭᱟ᱾ ᱛᱚ ᱟᱹᱞᱤᱧᱟᱜ ᱧᱩᱛᱩᱢ ᱫᱚ ᱦᱟᱸᱜ ᱚᱱᱠᱟ ᱢᱟᱱᱮ ᱞᱟᱞ ᱢᱳᱦᱚᱱ ᱢᱟᱹᱡᱷᱤ᱾ ᱟᱫᱚ ᱡᱚᱛᱚ ᱜᱮᱠᱚ ᱵᱟᱰᱟᱭᱟ ᱢᱟᱱᱮ ᱢᱳᱦᱚᱱ, ᱢᱳᱦᱚᱱ ᱢᱟᱹᱡᱷᱤ᱾ ᱢᱳᱦᱚᱱ ᱢᱟᱹᱡᱷᱤ᱾ ᱢᱳᱦᱚᱱ ᱢᱟᱹᱡᱷᱤ ᱧᱩᱛᱩᱢ ᱛᱮᱜᱮ ᱱᱟᱦᱟᱜ ᱡᱚᱛᱚ ᱦᱚᱲ ᱠᱚ ᱴᱷᱤᱠᱟᱹᱭᱮᱫ ᱵᱤᱱᱟ᱾ ᱴᱷᱤᱠᱟᱹ ᱞᱤᱧᱟ᱾ ᱟᱪᱪᱷᱟ᱾ ᱟᱫᱚ ᱠᱟᱛᱷᱟ ᱦᱩᱭᱩᱜ ᱠᱟᱱᱟ, ᱢᱟ ᱚᱱᱛᱮ ᱞᱟᱜᱟᱭ ᱵᱤᱱ᱾ ᱦᱳᱭ, ᱡᱟᱦᱟᱱᱟᱜ ᱟᱨ ᱪᱮᱫ ᱠᱚ ᱠᱩᱞᱤ ᱨᱮᱱᱟᱜ ᱢᱮᱱᱟᱜ ᱛᱟᱵᱤᱱᱟ, ᱠᱩᱞᱤ ᱟᱫᱚ ᱞᱤᱧ᱾ ᱠᱩᱞᱤ ᱨᱮᱱᱟᱜ ᱤᱭᱟᱹ ᱫᱚ ᱡᱟᱦᱟᱸ ᱱᱤᱛᱚᱜ ᱠᱷᱩᱵ ᱴᱨᱮᱱᱰᱤᱝ ᱨᱮ ᱪᱟᱞᱟᱜ ᱠᱟᱱᱟ, ᱟᱯᱮ ᱴᱚᱞᱟ ᱨᱮ ᱡᱟᱦᱟᱸ ᱥᱚᱢᱚᱥᱥᱟ ᱡᱟᱦᱟᱸᱭ ᱥᱟᱞᱟᱜ ᱦᱩᱭ ᱞᱮᱱᱟ, ᱡᱟᱦᱟᱸᱭ ᱯᱮ ᱵᱟᱲ ᱞᱮᱫᱮᱭᱟ ᱥᱮᱯᱮ ᱮᱠᱟᱜᱷᱩᱨᱤ ᱞᱮᱫᱮᱭᱟ, ᱪᱮᱫ ᱠᱷᱟᱹᱛᱤᱨ ᱟᱨ ᱛᱮᱦᱮᱧ ᱠᱷᱚᱱ ᱛᱤᱱᱟᱹᱜ ᱥᱟᱞ ᱢᱟᱲᱟᱝ ᱨᱮᱱᱟᱜ ᱚᱱᱟ ᱫᱚ ᱜᱷᱚᱴᱚᱱᱟ ᱠᱟᱱᱟ? ᱟᱪᱪᱷᱟ, ᱱᱚᱣᱟ ᱡᱟᱭᱜᱟ ᱨᱮ ᱱᱚᱝᱠᱟ ᱫᱚ ᱦᱟᱸᱜ ᱵᱟᱞᱮ ᱵᱟᱲ ᱟᱠᱟᱫᱮᱭᱟ ᱥᱮ ᱵᱟᱞᱮ ᱮᱠᱟᱜᱷᱩᱨᱤᱭᱟᱹ ᱟᱠᱟᱫᱮᱭᱟ᱾ ᱟᱞᱮ ᱥᱟᱞᱟᱜ ᱪᱚᱯᱟᱲᱟᱣ ᱜᱮ ᱛᱟᱦᱮᱸ ᱠᱟᱱᱟ᱾ ᱛᱟᱯᱚᱨᱮ ᱠᱟᱛᱷᱟ ᱦᱩᱭᱩᱜ ᱠᱟᱱᱟ, ᱱᱚᱰᱮ ᱱᱚᱜᱼᱚᱭ ᱡᱮᱛᱮ ᱵᱮᱲᱮ ᱥᱩᱱᱫᱚᱨ ᱢᱟᱹᱨᱰᱤ, ᱵᱤᱡᱚᱭ ᱢᱟᱹᱨᱰᱤ, ᱟᱠᱚ ᱟᱹᱠᱤᱱ ᱫᱚ ᱦᱟᱸᱜ ᱵᱚᱭᱦᱟ ᱠᱟᱱᱟ ᱠᱤᱱ᱾ ᱵᱚᱭᱦᱟ ᱠᱟᱱᱟ ᱠᱤᱱ, ᱟᱪᱪᱷᱟ᱾ ᱟᱫᱚ ᱠᱟᱛᱷᱟ ᱦᱩᱭᱩᱜ ᱠᱟᱱᱟ, ᱡᱮᱛᱮ ᱵᱮᱲᱮ ᱱᱩᱭ ᱥᱩᱱᱫᱚᱨ ᱢᱟᱹᱨᱰᱤᱡ ᱦᱚᱯᱚᱱ, ᱡᱮᱛᱮ ᱵᱮᱲᱮ ᱦᱟᱸᱜ ᱟᱡ ᱦᱚᱯᱚᱱ ᱟᱭᱳ ᱥᱟᱞᱟᱜ ᱢᱤᱫᱴᱟᱝ ᱥᱟᱹᱜᱟᱹᱭ ᱛᱟᱭ ᱛᱟᱦᱮᱸ ᱠᱟᱱᱟ᱾ ᱠᱷᱟᱨᱟᱯ ᱥᱟᱹᱜᱟᱹᱭ᱾ ᱠᱷᱟᱨᱟᱯ ᱥᱟᱹᱜᱟᱹᱭ᱾ ᱟᱪᱪᱷᱟ᱾ ᱟᱫᱚ ᱚᱱᱟ ᱡᱟᱭᱜᱟ ᱨᱮ ᱢᱟᱲᱟᱝ ᱢᱟ ᱵᱟᱞᱮ ᱥᱟᱵ ᱫᱟᱲᱮ ᱠᱟᱣᱫᱮ ᱜᱮ ᱛᱟᱦᱮᱸᱫ᱾ ᱟᱫᱚ ᱚᱱᱠᱟ ᱫᱚ ᱵᱟᱲ ᱦᱚᱸ ᱵᱟᱞᱮ ᱵᱟᱲ ᱠᱟᱫᱮᱭᱟ᱾ ᱟᱨ ᱚᱱᱠᱟ ᱫᱚ ᱢᱟᱱᱮ ᱮᱠᱟ ᱜᱷᱩᱨᱤᱭᱟᱹ ᱦᱚᱸ ᱵᱟᱝᱟ, ᱟᱞᱮ ᱥᱟᱞᱟᱜ ᱡᱚᱯᱲᱟᱣ ᱨᱮᱜᱮ ᱛᱟᱦᱮᱸ ᱠᱟᱱᱟᱭ᱾ ᱟᱫᱚ ᱡᱮᱛᱮ ᱵᱮᱲᱮ ᱱᱚᱜᱼᱚᱭ ᱟᱡᱤᱡ ᱵᱟᱹᱦᱩ ᱛᱟᱭ ᱜᱚᱡ ᱮᱱᱟ, ᱥᱩᱱᱫᱚᱨ ᱢᱟᱨᱰᱤᱡ ᱵᱟᱹᱦᱩ ᱛᱟᱭ, ᱟᱫᱚ ᱩᱱ ᱡᱚᱦᱚᱜ ᱠᱷᱚᱱ ᱜᱮ ᱱᱟᱦᱟᱜ ᱱᱚᱣᱟ ᱠᱚᱫᱚ ᱱᱚᱝᱠᱟ ᱟᱠᱟᱱᱟ᱾ ᱟᱨ ᱵᱟᱝᱠᱷᱟᱱ ᱢᱟᱲᱟᱝ ᱫᱚ ᱵᱟᱲ ᱦᱚᱸ ᱵᱟᱞᱮ ᱵᱟᱲ ᱟᱠᱟᱫᱮᱭᱟ, ᱪᱮᱫ ᱦᱚᱸ ᱵᱟᱝᱟ, ᱟᱞᱮ ᱥᱟᱞᱟᱜ ᱡᱚᱯᱲᱟᱣ ᱨᱮᱜᱮ ᱛᱟᱦᱮᱸ ᱠᱟᱱᱟᱭ᱾ ᱟᱨ ᱡᱮᱛᱮ ᱵᱮᱲᱮ ᱩᱱᱤ ᱦᱚᱯᱚᱱ ᱛᱮᱫ ᱛᱟᱭ, ᱡᱮᱛᱮ ᱵᱮᱲᱮ ᱟᱡ ᱦᱚᱯᱚᱱ ᱮ ᱟᱺᱜᱤᱨᱮ ᱠᱟᱱ ᱛᱟᱦᱮᱸᱫ, ᱚᱱᱟ ᱠᱟᱛᱷᱟ ᱫᱚ ᱥᱩᱱᱫᱚᱨ ᱢᱟᱨᱰᱤ ᱜᱮ ᱟᱞᱮ ᱫᱚᱭ ᱞᱟᱹᱭᱟᱫ ᱞᱮ ᱛᱟᱦᱮᱸᱫ᱾ ᱟᱞᱮ ᱦᱚᱸ ᱵᱟᱞᱮ ᱵᱟᱰᱟᱭ ᱛᱟᱦᱮᱸᱫ᱾ ᱟᱯᱮ ᱦᱚᱸ ᱵᱟᱯᱮ ᱵᱟᱲᱟᱭ ᱛᱟᱦᱮᱸᱫ? ᱟᱡ ᱜᱮ ᱞᱟᱹᱭᱟᱫ ᱯᱮᱭᱟᱭ? ᱟᱞᱮ, ᱟᱡ ᱜᱮ ᱞᱟᱹᱭᱟᱫ ᱞᱮᱭᱟᱭ ᱡᱮ ᱱᱚᱰᱮ ᱵᱟᱝᱨᱤᱯᱚᱥᱤ ᱵᱚᱥ ᱥᱴᱮᱱᱰ ᱨᱤᱧ ᱧᱟᱢ ᱟᱠᱟᱫ ᱠᱤᱱᱟ, ᱫᱟᱞ ᱛᱚᱞ ᱠᱟᱛᱮᱧ ᱟᱹᱜᱩ ᱟᱠᱟᱫ ᱠᱤᱱᱟ᱾ ᱩᱱ ᱡᱚᱦᱚᱜ ᱛᱷᱟᱱᱟ ᱨᱮ ᱜᱟᱹᱰᱤ ᱦᱚᱸᱠᱚ ᱠᱷᱟᱹᱲ ᱞᱮᱜᱼᱟ᱾ 18 ᱵᱚᱨᱥᱚ ᱢᱟᱲᱟᱝ ᱨᱮ᱾ ᱟᱪᱪᱷᱟ᱾ ᱜᱟᱹᱰᱤ ᱦᱚᱸ ᱛᱷᱟᱱᱟ ᱨᱮᱠᱚ ᱠᱷᱟᱹᱲ ᱞᱮᱜᱼᱟ᱾ ᱟᱪᱪᱷᱟ᱾ ᱟᱫᱚ ᱚᱱᱟ ᱠᱟᱛᱷᱟ ᱟᱡ ᱮ ᱞᱟᱹᱭ ᱠᱮᱜᱼᱟ, ᱵᱟᱝᱟ, ᱱᱚᱝᱠᱟ ᱱᱚᱝᱠᱟ ᱫᱟᱞ ᱛᱚᱞ ᱠᱟᱛᱮᱧ ᱟᱹᱜᱩ ᱟᱠᱟᱫ ᱠᱤᱱᱟ᱾ ᱟᱪᱪᱷᱟ, ᱫᱟᱞ ᱛᱚᱞ ᱠᱟᱛᱮᱢ ᱟᱹᱜᱩ ᱟᱠᱟᱫ ᱠᱤᱱᱟ, ᱴᱷᱤᱠ ᱜᱮᱭᱟ, ᱡᱟᱦᱟᱸ ᱛᱤᱱᱟᱹᱜ ᱨᱮᱦᱚᱸ ᱩᱱᱤ ᱢᱟ ᱟᱢᱤᱡ ᱦᱩᱰᱤᱧ ᱵᱚᱭᱦᱟ ᱵᱟᱹᱦᱩ ᱠᱟᱱᱟᱭ, ᱢᱟᱱᱮ ᱫᱟᱞ ᱟᱠᱟᱫᱮᱭᱟᱢ, ᱢᱟᱱᱮ ᱱᱤᱦᱟᱹᱛᱤ ᱵᱟᱹᱵᱩ ᱱᱚᱰᱮ ᱫᱚ ᱦᱟᱸᱜ ᱵᱷᱩᱞ ᱟᱠᱟᱫ᱾ ᱵᱷᱩᱞ ᱟᱠᱟᱫ ᱟᱢ, ᱞᱟᱜᱟᱣᱟᱢ ᱜᱮᱭᱟ᱾ ᱠᱤᱢᱤᱱ ᱪᱮᱛᱟᱱ ᱨᱮ ᱛᱤᱢ ᱨᱟᱠᱟᱵ ᱟᱠᱟᱫ᱾ ᱠᱤᱢᱤᱱ ᱪᱮᱛᱟᱱ ᱨᱮ ᱛᱤᱢ ᱨᱟᱠᱟᱵ ᱟᱠᱟᱫ, ᱢᱟᱱᱮ᱾ ᱟᱫᱚ ᱱᱚᱜᱼᱚ ᱱᱚᱝᱠᱟ ᱛᱮ ᱦᱟᱸᱜ ᱩᱱ ᱡᱚᱦᱚᱜ ᱫᱚ ᱡᱟᱦᱩ ᱯᱟᱞᱮ ᱤᱱᱟᱹ 5000 ᱜᱟᱱ ᱥᱮ ᱛᱤᱱᱟᱹᱝ ᱜᱟᱱ ᱞᱮ ᱡᱩᱨᱤᱢᱟᱱᱟ ᱞᱮᱫᱮᱭᱟ᱾ 18 ᱵᱚᱨᱥᱚ ᱢᱟᱲᱟᱝ? ᱦᱮᱸ, 18 ᱵᱚᱨᱥᱚ ᱢᱟᱲᱟᱝ ᱨᱮ ᱡᱩᱨᱤᱢᱟᱱᱟ ᱞᱮᱫᱮᱭᱟᱞᱮ᱾ ᱛᱟᱯᱚᱨᱮ ᱟᱨ ᱦᱟᱸᱜ ᱚᱱᱮ ᱵᱚᱸᱜᱟ ᱫᱷᱟᱨ ᱞᱮ ᱠᱚᱭ ᱞᱮᱫᱮᱭᱟ᱾ ᱠᱚᱭ ᱞᱮᱫᱮᱭᱟ ᱯᱮ, ᱟᱪᱪᱷᱟ᱾ ᱟᱫᱚ ᱚᱱᱟ ᱦᱚᱸ ᱵᱟᱭ ᱮᱢ ᱞᱮᱜᱼᱟ᱾ ᱵᱟᱭ ᱮᱢ ᱞᱮᱫ ᱠᱷᱟᱱ ᱤᱱᱟᱹ ᱛᱟᱭᱚᱢ ᱟᱨᱦᱚᱸ ᱱᱚᱝᱠᱟ ᱜᱮ ᱟᱡ ᱜᱷᱚᱴᱚᱱᱟ ᱟᱨᱦᱚᱸᱭ ᱵᱮᱱᱟᱣ ᱤᱫᱤ ᱠᱮᱜᱼᱟ᱾ ᱜᱷᱚᱴᱚᱱᱟ ᱢᱟᱱᱮ ᱤᱱᱟᱹ ᱯᱚᱨᱮ ᱫᱚ ᱵᱟᱨᱭᱟ ᱵᱩᱰᱷᱤ ᱮᱨᱟ, ᱢᱟᱱᱮ ᱩᱱᱠᱤᱱ ᱦᱚᱸ ᱟᱭᱳ ᱦᱚᱲ ᱛᱤᱠᱤᱱ ᱜᱮ ᱫᱚᱥ ᱠᱮᱫ ᱠᱤᱱᱟᱭ, ᱵᱟᱝᱟ ᱱᱩᱭ ᱫᱚ ᱨᱟᱱᱮ ᱮᱢᱟᱭ ᱠᱟᱱᱟ, ᱱᱟᱹᱭ ᱫᱚᱭ ᱠᱚᱴᱮᱡ ᱟᱭ ᱠᱟᱱᱟ᱾ ᱱᱚᱜᱼᱚ ᱱᱚᱝᱠᱟᱭ ᱫᱚᱥ ᱠᱮᱫ ᱠᱤᱱᱟ᱾ ᱢᱟᱱᱮ ᱪᱮᱫ ᱨᱟᱱ, ᱪᱮᱫ ᱨᱟᱱ? ᱢᱟᱱᱮ ᱱᱟᱦᱟᱜ ᱟᱡᱤᱡ ᱜᱤᱫᱽᱨᱟᱹᱭ ᱯᱟᱜᱽᱞᱟᱜ ᱠᱟᱱᱟ, ᱦᱚᱯᱚᱱ ᱮᱭᱟ, ᱟᱪᱪᱷᱟ, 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 ᱟᱪᱪᱷᱟ᱾ ᱦᱚᱯᱚᱱ ᱟᱭᱳ ᱪᱮᱛᱟᱱ ᱨᱮ ᱱᱚᱝᱠᱟᱱ ᱱᱚᱝᱠᱟᱱ ᱵᱟᱹᱲᱤᱡ ᱮ ᱠᱟᱹᱢᱤ ᱠᱟᱱᱟ, ᱚᱱᱟ ᱫᱚ ᱦᱟᱸᱜ ᱢᱟᱱᱮ ᱯᱟᱜᱽᱞᱟᱭᱮ ᱠᱟᱱᱟ ᱠᱤᱱ᱾ ᱟᱫᱚ ᱚᱱᱠᱟ ᱡᱮᱛᱮ ᱵᱮᱲᱮ ᱞᱟᱹᱭ ᱠᱮᱜᱼᱟᱭ, ᱛᱟᱦᱚᱞᱮ ᱠᱷᱟᱱ ᱢᱟ ᱱᱩᱠᱤᱱ ᱟᱭᱳ ᱵᱩᱰᱷᱤ ᱛᱟᱹᱠᱤᱱ ᱡᱟᱦᱟᱸ ᱵᱟᱨ ᱦᱚᱲ ᱠᱤᱱ ᱛᱟᱦᱮᱸ ᱠᱟᱱᱟ, ᱱᱚᱣᱟ ᱠᱟᱛᱷᱟ ᱵᱟᱹᱠᱤᱱ ᱠᱩᱥᱤᱭᱟᱫᱼᱟ᱾ ᱵᱟᱹᱠᱤᱱ ᱠᱩᱥᱤᱭᱟᱫ ᱠᱷᱟᱱ ᱟᱨᱦᱚᱸ ᱟᱞᱮ ᱠᱤᱱ ᱡᱟᱨᱣᱟ ᱠᱮᱫ ᱞᱮᱭᱟ᱾ ᱟᱫᱚ ᱚᱱᱟ ᱡᱟᱭᱜᱟ ᱨᱮ ᱩᱱᱠᱤᱱ ᱠᱤᱱ ᱢᱮᱱ ᱠᱮᱜᱼᱟ, ᱱᱚᱝᱠᱟ ᱱᱚᱝᱠᱟ ᱱᱩᱭ ᱢᱟᱭ ᱫᱚᱥᱮᱫ ᱞᱤᱧᱟ᱾ ᱟᱫᱚ ᱥᱟᱹᱨᱤᱜᱮ ᱪᱮᱫ ᱞᱮᱠᱟᱨᱮ ᱧᱟᱢ ᱟᱠᱟᱫ ᱞᱤᱧᱟᱭ ᱥᱮ ᱪᱮᱫ ᱮ ᱪᱤᱠᱟᱹ ᱟᱠᱟᱫ ᱞᱤᱧᱟ, ᱚᱱᱟ ᱫᱚ ᱦᱟᱸᱜ ᱟᱡ ᱵᱚᱱ ᱠᱩᱞᱤᱭᱮᱭᱟ᱾ ᱟᱨ ᱡᱮᱛᱮ ᱵᱮᱲᱮ ᱡᱚᱛᱚ ᱦᱚᱲ ᱡᱟᱨᱣᱟ ᱠᱟᱛᱮ ᱟᱞᱮ ᱞᱮ ᱠᱩᱞᱤ ᱠᱮᱫᱮᱭᱟ᱾ ᱟᱫᱚᱭ ᱢᱮᱱᱮᱫᱼᱟ, ᱥᱩᱱᱩᱢ ᱧᱮᱞ ᱨᱮᱠᱤᱱ ᱨᱟᱠᱟᱵ ᱟᱠᱟᱱᱟ᱾ ᱟᱫᱚᱞᱮ ᱢᱮᱱᱮᱫᱼᱟ, ᱚᱠᱚᱭ ᱚᱡᱷᱟᱭᱟ ᱱᱚᱝᱠᱟ ᱫᱚᱭ ᱞᱟᱹᱭ ᱠᱮᱜᱼᱟ, ᱧᱩᱛᱩᱢ ᱥᱚᱦᱚᱭ ᱨᱟᱠᱟᱵ ᱠᱮᱫ ᱫᱚ? ᱢᱟᱱᱮ ᱱᱩᱭ ᱟᱨ ᱦᱟᱹᱱᱤ, ᱟᱨ ᱮᱴᱟᱜ ᱠᱚᱫᱚ ᱵᱟᱝ᱾ ᱟᱪᱪᱷᱟ, ᱥᱩᱱᱩᱢ ᱧᱮᱞ ᱫᱚ ᱟᱡ ᱮᱠᱞᱟ ᱛᱮᱜᱮ ᱧᱮᱞ ᱞᱮᱜᱼᱟ ᱥᱮ ᱟᱹᱛᱩ ᱦᱚᱲ ᱯᱮ ᱜᱚᱲᱚ ᱟᱫᱮᱭᱟ? ᱚᱱᱟ ᱫᱚ ᱟᱡ ᱮᱠᱞᱟ ᱛᱮᱜᱮ ᱧᱮᱞ ᱞᱮᱜᱼᱟ᱾ ᱟᱡ ᱮᱠᱞᱟ ᱛᱮᱜᱮ ᱟᱡ ᱧᱮᱞ ᱟᱹᱜᱩ ᱠᱟᱛᱮ ᱦᱟᱸᱜ ᱟᱫᱚᱭ ᱢᱮᱱᱮᱫᱼᱟ, ᱵᱟᱝᱟ, ᱱᱩᱠᱤᱱ ᱫᱚ ᱥᱩᱱᱩᱢ ᱧᱮᱞ ᱨᱮᱠᱤᱱ ᱨᱟᱠᱟᱵ ᱟᱠᱟᱱᱟ᱾ ᱟᱫᱚ ᱡᱟᱨᱣᱟ ᱵᱟᱲᱟ ᱠᱟᱛᱮ ᱢᱮᱱᱮᱫᱼᱟ, ᱫᱩ ᱦᱟᱸᱜ ᱵᱟᱝᱠᱷᱟᱱ ᱟᱯᱮ ᱦᱚᱸ ᱪᱟᱞᱟᱜ ᱯᱮ, ᱧᱟᱢ ᱟᱹᱜᱩ ᱠᱤᱱᱟ ᱯᱮ᱾ ᱟᱫᱚ ᱡᱮᱛᱮ ᱵᱮᱲᱮ ᱟᱞᱮ ᱞᱮ ᱪᱟᱞᱟᱣ ᱮᱱᱟ, ᱪᱟᱞᱟᱣ ᱮᱱᱟᱞᱮ, ᱟᱞᱮ ᱢᱟ ᱢᱚᱬᱮ ᱜᱚᱴᱟᱝ ᱴᱚᱞᱟ ᱛᱟᱞᱮ᱾ ᱟᱫᱚ ᱚᱱᱠᱟ ᱛᱮ ᱦᱟᱸᱜ ᱢᱚᱬᱮ ᱜᱚᱴᱟᱝ ᱫᱚ ᱵᱟᱞᱮ ᱨᱮᱫ ᱞᱮᱜᱼᱟ, ᱡᱟᱦᱳ ᱯᱮᱭᱟ ᱜᱮ ᱞᱮ ᱨᱮᱫ ᱞᱮᱜᱼᱟ᱾ ᱟᱫᱚ ᱟᱡᱟᱜ ᱠᱟᱛᱷᱟ ᱛᱮᱜᱮ ᱞᱮ ᱪᱟᱞᱟᱣ ᱮᱱᱟ, ᱴᱷᱤᱠ ᱜᱮᱭᱟ᱾ ᱟᱫᱚ ᱨᱮᱫ ᱢᱟᱞᱮ ᱨᱮᱫ ᱠᱮᱜᱼᱟ, ᱜᱚᱴᱟ ᱜᱮ ᱡᱚᱛᱚ ᱜᱮᱞᱮ ᱧᱮᱞ ᱠᱮᱜᱼᱟ᱾ ᱧᱮᱞ ᱵᱟᱲᱟ ᱠᱟᱛᱮ ᱛᱟᱭᱚᱢ ᱫᱚ ᱟᱫᱚ ᱡᱚᱛᱚ ᱜᱮ ᱦᱟᱸᱜ ᱞᱮ ᱧᱟᱢ ᱠᱮᱜᱼᱟ ᱡᱮ ᱨᱩᱣᱟᱹ ᱦᱟᱹᱥᱩ ᱫᱚ ᱛᱟᱠᱚ ᱵᱟᱹᱱᱩᱜᱼᱟ᱾ ᱵᱟᱹᱱᱩᱜᱼᱟ᱾ ᱦᱚᱲ ᱠᱚᱢᱟ ᱠᱚ ᱵᱮᱥ ᱜᱮᱭᱟ ᱱᱚᱰᱮ, ᱟᱪᱪᱷᱟ᱾ ᱨᱩᱣᱟᱹ ᱦᱟᱹᱥᱩ ᱜᱮ ᱛᱟᱠᱚ ᱵᱟᱹᱱᱩᱜᱼᱟ᱾ ᱟᱫᱚ ᱦᱮᱡ ᱠᱟᱛᱮ ᱞᱮ ᱢᱮᱛᱟᱭ ᱠᱟᱱᱟ, ᱮᱭᱟ, ᱱᱚᱝᱠᱟ ᱱᱚᱝᱠᱟ ᱠᱚ ᱞᱟᱹᱭᱟᱫ ᱞᱮᱭᱟ, ᱨᱩᱣᱟᱹ ᱦᱟᱹᱥᱩ ᱢᱟ ᱛᱟᱯᱮ ᱵᱟᱹᱱᱩᱜᱼᱟ, ᱦᱚᱲ ᱠᱚᱦᱚᱸ ᱯᱮ ᱴᱷᱤᱠ ᱜᱮᱭᱟ, ᱪᱮᱫ ᱨᱟᱜ ᱫᱚᱯᱮ ᱪᱤᱠᱟᱹᱜ ᱠᱟᱱᱟ? ᱟᱪᱪᱷᱟ, ᱚᱱᱟ ᱵᱩᱜᱤᱭᱮᱱᱟ᱾ ᱩᱱ ᱡᱚᱦᱚᱜ ᱟᱨᱦᱚᱸ ᱞᱮ ᱞᱟᱜᱟᱣᱟᱫ ᱫᱮᱭᱟ, ᱯᱨᱚᱢᱟᱬ ᱵᱟᱝ ᱧᱟᱢ ᱞᱮᱱᱟ᱾ ᱩᱱ ᱡᱚᱦᱚᱜ ᱟᱨᱦᱚᱸ ᱚᱱᱠᱟ ᱜᱮ ᱤᱱᱟᱹ 5-6 ᱦᱟᱡᱟᱨ ᱜᱟᱱ ᱞᱮ ᱞᱟᱜᱟᱣᱟᱫ ᱫᱮᱭᱟ ᱡᱩᱨᱤᱢᱟᱱᱟ᱾ ᱪᱮᱫᱟᱜ ᱠᱷᱟᱹᱞᱤ ᱱᱟᱜ ᱛᱮ ᱟᱭᱳ ᱦᱚᱲᱮᱢ ᱫᱚᱥ ᱟᱠᱟᱫ ᱠᱤᱱᱟ? ᱟᱭᱳ ᱦᱚᱲ ᱡᱟᱦᱟᱸᱭᱮ ᱫᱚᱥ ᱟᱠᱟᱫ ᱫᱮᱭᱟ, ᱩᱱᱤ ᱦᱩᱭᱩᱜ ᱛᱚ ᱟᱡᱤᱡ ᱦᱚᱯᱚᱱ ᱢᱟ ᱢᱮᱱᱟᱭ ᱜᱮᱭᱟ, ᱨᱟᱹᱜᱤ ᱛᱮ ᱠᱩᱴᱟᱹᱢ ᱜᱚᱡᱮᱭᱟᱭ, ᱮᱢᱟᱱᱮᱭᱟᱭ, ᱛᱟᱦᱞᱮ ᱫᱟᱭᱛᱚ᱾ ᱚᱱᱮ ᱚᱱᱟ ᱠᱷᱟᱹᱛᱤᱨ ᱛᱮ ᱟᱨᱦᱚᱸ 5-6 ᱦᱟᱡᱟᱨ ᱞᱮ ᱞᱟᱜᱟᱣᱟᱫ ᱫᱮᱭᱟ᱾ ᱚᱱᱠᱟᱛᱮ ᱵᱚᱲᱦᱟᱣ ᱤᱫᱤᱭᱮᱱᱟ 10 ᱦᱟᱡᱟᱨ, 12 ᱦᱟᱡᱟᱨ᱾ ᱚᱱᱟ ᱵᱩᱜᱤᱭᱮᱱᱟ᱾ ᱟᱫᱚ ᱚᱱᱟ ᱮᱢ ᱠᱮᱜᱼᱟᱭ ᱥᱮ ᱵᱟᱭ ᱮᱢ ᱞᱮᱜᱼᱟ? ᱵᱟᱭ ᱮᱢ ᱞᱮᱫ ᱠᱟᱜᱼᱟ᱾ ᱚᱱᱟ ᱦᱚᱸ ᱪᱮᱫ ᱮ ᱢᱮᱱ ᱠᱮᱜᱼᱟ? ᱯᱳᱭᱞᱳᱣᱟᱜ ᱡᱩᱨᱤᱢᱟᱱᱟ ᱞᱮᱫᱮᱭᱟ ᱯᱮ ᱡᱟᱦᱟᱸ, ᱦᱮᱸ᱾ ᱚᱱᱟ ᱪᱮᱫ ᱮ ᱢᱮᱱ ᱠᱮᱜᱼᱟ? ᱟᱫᱚ ᱵᱟᱝᱟ, ᱱᱚᱝᱠᱟ ᱢᱮᱱᱟᱜ ᱠᱚᱣᱟ ᱥᱟᱶᱛᱮ ᱠᱟᱹᱢᱤ ᱠᱚᱠᱚ ᱥᱮᱱᱚᱜ ᱜᱮᱭᱟ, ᱟᱫᱚ ᱠᱚ ᱢᱮᱛᱟᱭᱟ, "ᱵᱟᱝᱟ, ᱱᱚᱣᱟ ᱫᱚ ᱮᱢ ᱠᱟᱜ ᱢᱮ᱾" ᱟᱫᱚ, "ᱦᱚᱸ, ᱮᱢ ᱜᱤᱭᱟᱹᱧ ᱦᱟᱸᱜ᱾" ᱚᱱᱮ ᱚᱱᱠᱟ ᱛᱮᱜᱮ ᱯᱟᱨᱚᱢ ᱟᱹᱜᱩ ᱟᱠᱟᱫᱼᱟᱭ᱾ "ᱱᱚᱣᱟ ᱮᱢ ᱠᱟᱜ ᱢᱮ᱾" "ᱦᱚᱸ, ᱮᱢ ᱜᱤᱭᱟᱹᱧ ᱦᱟᱸᱜ᱾" ᱚᱱᱠᱟ ᱚᱱᱠᱟᱛᱮ ᱯᱟᱨᱚᱢ ᱟᱹᱜᱩ ᱟᱠᱟᱫᱼᱟᱭ᱾ ᱟᱫᱚ ᱪᱮᱫ ᱦᱚᱸ ᱢᱟᱱᱮ ᱦᱟᱸᱜ ᱵᱟᱭ ᱮᱢ ᱞᱮᱜᱼᱟ᱾ ᱛᱟᱯᱚᱨᱮ ᱚᱱᱮ ᱡᱮ ᱦᱟᱸᱜ 18 ᱵᱚᱨᱥᱚ ᱠᱷᱚᱱ ᱡᱟᱦᱟᱸ ᱜᱷᱚᱴᱚᱱᱟ ᱛᱟᱭ ᱦᱩᱭ ᱟᱹᱜᱩᱜ ᱠᱟᱱᱟ, ᱟᱡ ᱫᱚ ᱱᱟᱛᱮ ᱟᱨᱦᱚᱸ ᱮᱴᱟᱜ ᱥᱮᱱ ᱦᱚᱨᱮ ᱧᱮᱞ ᱡᱚᱝ ᱠᱟᱱᱟ᱾ ᱮᱴᱟᱜ ᱥᱮᱱ ᱢᱚᱛᱞᱚᱵ? ᱮᱴᱟᱜ ᱥᱮᱱ ᱢᱚᱛᱞᱚᱵ ᱢᱟᱱᱮ ᱦᱟᱸᱜ ᱤᱧ ᱪᱮᱫ ᱞᱮᱠᱟᱨᱮ ᱟᱞᱚᱧ ᱰᱟᱸᱰᱚᱢᱚᱜ ᱢᱟ, ᱟᱞᱚᱧ ᱡᱩᱨᱤᱢᱟᱱᱟᱜ ᱢᱟ, ᱚᱱᱠᱟ ᱞᱮᱠᱟ ᱟᱡ ᱦᱟᱸᱜ ᱮ ᱯᱞᱟᱱ ᱤᱫᱤᱭᱮᱫᱼᱟ᱾ ᱟᱫᱚ ᱞᱟᱥᱴ ᱵᱮᱲᱟ ᱨᱮ ᱱᱚᱜᱼᱚᱭ ᱥᱮᱸᱜᱮᱞ ᱚᱵᱷᱤᱡᱟᱱ ᱴᱷᱮᱱ ᱱᱟᱦᱟᱜ ᱛᱤᱱᱟᱹᱜ ᱯᱟᱞᱮ ᱤᱱᱟᱹ 6 ᱵᱚᱨᱥᱚ ᱜᱟᱱ ᱦᱩᱭᱮᱱᱟ᱾ ᱟᱡ ᱮ ᱢᱮᱥᱟ ᱟᱠᱟᱱᱟ᱾ ᱦᱚᱸ, ᱢᱮᱥᱟ ᱟᱠᱟᱱᱟ᱾ ᱟᱪᱪᱷᱟ᱾ ᱱᱚᱣᱟ ᱫᱚ ᱟᱠᱚ ᱦᱚᱸᱠᱚ ᱞᱟᱹᱭ ᱜᱮᱭᱟ, ᱥᱮᱸᱜᱮᱞ ᱚᱵᱷᱤᱡᱟᱱ ᱵᱟᱞᱟ ᱦᱚᱸᱠᱚ ᱞᱟᱹᱭ ᱜᱮᱭᱟ ᱡᱮ 6-7 ᱵᱚᱨᱥᱚ ᱠᱷᱚᱱ ᱦᱟᱸᱜ ᱪᱚᱯᱲᱟᱣ ᱨᱮ ᱢᱮᱱᱟᱭᱟ᱾ ᱟᱫᱚ 6-7 ᱵᱚᱨᱥᱚ ᱡᱩᱫᱤ ᱪᱚᱯᱲᱟᱣ ᱨᱮ ᱢᱮᱱᱟᱭᱟ, ᱟᱨ ᱡᱮ ᱦᱟᱱᱛᱮ ᱡᱟᱦᱟᱸ ᱜᱮ ᱛᱟᱦᱮᱸ ᱠᱟᱱᱟ, ᱥᱩᱱᱫᱚᱨ ᱦᱚᱸ ᱛᱚ ᱛᱮᱦᱮᱧᱤᱡ ᱜᱤᱫᱽᱨᱟᱹ ᱢᱟᱭ ᱵᱟᱝ ᱠᱟᱱᱟ, 6-7 ᱵᱚᱨᱥᱚ ᱜᱤᱫᱽᱨᱟᱹᱭ ᱵᱟᱝ ᱠᱟᱱᱟ᱾ ᱢᱟᱲᱟᱝ ᱨᱮ ᱟᱨᱦᱚᱸ ᱟᱡ ᱨᱮᱱ ᱟᱭᱳᱼᱵᱟᱵᱟ ᱠᱚ ᱛᱟᱦᱮᱸ ᱠᱟᱱᱟ᱾ ᱩᱱ ᱡᱚᱦᱚᱜ ᱦᱚᱸ ᱟᱞᱮ ᱞᱮ ᱢᱮᱛᱟᱫᱮᱭᱟ, ᱩᱱ ᱡᱚᱦᱚᱜ ᱟᱢ ᱚᱠᱟ ᱞᱮᱠᱟᱢ ᱠᱟᱹᱢᱤ ᱞᱮᱜᱼᱟ? ᱱᱤᱛᱚᱜ ᱜᱮᱥᱮᱢ ᱢᱮᱱᱟ, ᱟᱞᱮ ᱫᱚ ᱦᱟᱺᱰᱤ ᱵᱟᱞᱮ ᱵᱚᱸᱜᱟᱭᱟ, ᱵᱮᱨᱮᱞ ᱫᱟᱜ ᱞᱮ ᱵᱚᱸᱜᱟᱭᱟ᱾ ᱟᱫᱚ ᱱᱚᱜᱼᱚᱭ ᱡᱮ ᱥᱮᱸᱜᱮᱞ ᱚᱵᱷᱤᱡᱟᱱ ᱡᱟᱦᱟᱸᱭ ᱠᱟᱱ ᱜᱮ, ᱛᱟᱯᱚᱨᱮ ᱩᱱᱤ ᱫᱚ ᱟᱡᱟᱜ ᱢᱚᱱᱢᱩᱠᱷᱤ ᱱᱚᱣᱟ ᱫᱚ ᱦᱩᱭᱩᱜ ᱠᱟᱱᱟ ᱥᱮ ᱱᱚᱣᱟ ᱫᱚ ᱥᱚᱢᱟᱡᱽ ᱫᱚ ᱪᱮᱫ ᱟᱡᱟᱜ ᱠᱟᱱᱟ? ᱠᱟᱛᱷᱟ ᱢᱟ ᱚᱱᱟᱜᱮ᱾ ᱥᱚᱢᱟᱡᱽ ᱫᱚ ᱟᱡᱟᱜ ᱠᱟᱱᱟ ᱠᱤ? ᱟᱹᱞᱤᱧ ᱱᱚᱣᱟ ᱞᱤᱧ ᱨᱚᱲ ᱠᱟᱱᱟ᱾ ᱟᱫᱚ ᱵᱟᱝᱟ, ᱩᱱᱤ ᱫᱚ ᱢᱤᱫᱴᱟᱝ ᱚᱠᱟ ᱠᱚᱨᱮ ᱪᱚ ᱡᱤᱣᱤᱫ ᱵᱚᱸᱜᱟ ᱞᱮᱠᱟ ᱦᱚᱸᱠᱚ ᱢᱟᱱᱟᱣᱮ ᱠᱟᱱ ᱜᱮᱭᱟ᱾ ᱦᱩᱭᱟ ᱛᱚ ᱡᱟᱦᱟᱸ ᱛᱤᱱᱟᱹᱜ ᱢᱮᱱᱟᱜ ᱠᱚᱣᱟ, ᱢᱟᱱᱮ ᱦᱟᱸᱜ ᱥᱮᱸᱜᱮᱞ ᱚᱵᱷᱤᱡᱟᱱ ᱨᱮᱱ ᱠᱚᱨᱢᱚᱠᱚᱨᱛᱟ᱾ ᱠᱚᱨᱢᱚᱠᱚᱨᱛᱟ, ᱦᱳᱭ᱾ ᱩᱱᱠᱩ ᱫᱚ ᱦᱟᱸᱜ ᱡᱤᱣᱤᱫ ᱵᱚᱸᱜᱟ ᱞᱮᱠᱟ ᱠᱚ ᱢᱟᱱᱟᱣᱮ ᱠᱟᱱ ᱜᱮᱭᱟ᱾ ᱟᱨ ᱱᱚᱜᱼᱚ ᱱᱚᱰᱮ ᱢᱤᱫᱴᱟᱝ ᱠᱟᱛᱷᱟ ᱦᱩᱭᱩᱜ ᱠᱟᱱᱟ, ᱱᱚᱜᱼᱚᱭ ᱡᱤᱣᱤᱫ ᱵᱚᱸᱜᱟ ᱥᱟᱞᱠᱷᱟᱱ ᱢᱩᱨᱢᱩ᱾ ᱟᱫᱚ ᱚᱠᱟᱨᱮᱢ ᱡᱤᱣᱤᱫ ᱞᱮᱱᱟ, ᱚᱸᱰᱮ ᱜᱮᱢ ᱡᱤᱣᱤᱫ ᱞᱮᱱᱟ᱾ ᱡᱚᱛᱚ ᱦᱚᱲ ᱜᱮᱵᱚᱱ ᱞᱟᱹᱭᱟ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱟᱫᱚ ᱪᱮᱫ ᱞᱮᱠᱟᱛᱮ ᱦᱟᱸᱜ ᱧᱩᱛᱩᱢ ᱠᱚ ᱧᱟᱢ ᱟᱠᱟᱜᱼᱟ, ᱚᱱᱟ ᱫᱚ ᱚᱸᱰᱮ ᱜᱮᱵᱚᱱ ᱵᱩᱡᱷᱟᱹᱣ ᱢᱟ᱾ ᱟᱫᱚ ᱵᱟᱝᱟ, ᱱᱩᱭ ᱦᱟᱸᱜ ᱱᱚᱰᱮ ᱯᱟᱹᱨᱥᱤ ᱡᱤᱛᱠᱟᱹᱨ ᱠᱟᱜᱼᱟᱭ, ᱢᱟᱱᱮ ᱩᱱᱤ ᱫᱚ ᱡᱤᱣᱤᱫ ᱵᱚᱸᱜᱟ᱾ ᱟᱨ ᱯᱚᱱᱰᱤᱛ ᱨᱚᱜᱷᱩᱱᱟᱛᱷ ᱢᱩᱨᱢᱩ ᱱᱟᱦᱟᱜ ᱩᱱᱤ ᱚᱞᱮ ᱚᱰᱚᱠ ᱠᱟᱜᱼᱟ, ᱩᱱᱤ ᱫᱚ ᱦᱟᱸᱜ ᱪᱤᱞᱤ ᱦᱚᱸᱭ ᱵᱟᱝ ᱠᱟᱱᱟ᱾ ᱵᱟᱝ, ᱢᱮᱴᱟᱨ ᱫᱚ ᱱᱟᱦᱟᱜ ᱚᱱᱛᱮ ᱫᱚ ᱵᱟᱹᱞᱤᱧ ᱪᱟᱞᱟᱜ ᱠᱟᱱᱟ᱾ ᱡᱤᱣᱤᱫ ᱵᱚᱸᱜᱟ ᱯᱟᱞᱮ ᱡᱤᱣᱤᱫ ᱢᱮᱱᱟᱭ ᱠᱷᱟᱹᱛᱤᱨ ᱡᱤᱣᱤᱫ ᱵᱚᱸᱜᱟ ᱠᱚ ᱢᱮᱢᱮᱱ ᱠᱟᱱᱟ᱾ ᱟᱫᱚ ᱵᱟᱝ᱾ ᱥᱟᱞᱠᱷᱟᱱ ᱢᱩᱨᱢᱩ ᱡᱤᱣᱤᱫ ᱢᱮᱱᱟᱭ ᱠᱷᱟᱹᱛᱤᱨ᱾ ᱚᱱᱟ ᱫᱚ ᱚᱱᱟ ᱦᱚᱸ ᱦᱩᱭ ᱫᱟᱲᱮᱭᱟᱜᱼᱟ᱾ ᱟᱫᱚ ᱚᱱᱟ ᱫᱚ ᱱᱟᱦᱟᱜ ᱟᱠᱚᱱᱟᱜ ᱥᱚᱝᱜᱚᱴᱷᱚᱱ ᱨᱮᱱᱟᱜ, ᱞᱮᱠᱟ ᱠᱚ ᱩᱭᱦᱟᱹᱨ ᱠᱟᱜᱼᱟ, ᱚᱱᱟ ᱫᱚ ᱟᱠᱚᱱᱟᱜ ᱥᱚᱝᱜᱚᱴᱷᱚᱱ ᱪᱮᱛᱟᱱ ᱨᱮᱢᱟ ᱱᱟᱦᱟᱜ ᱞᱟᱹᱭ ᱢᱟ ᱱᱟᱦᱟᱜ ᱵᱟᱵᱚᱱ ᱢᱮᱱ ᱫᱟᱲᱮᱭᱟᱜᱼᱟ ᱪᱮᱫ ᱠᱷᱟᱹᱛᱤᱨ ᱟᱨ ᱪᱮᱫ ᱟᱫᱚ ᱪᱤᱠᱟᱹ ᱛᱮᱠᱚ ᱢᱮᱛᱟᱭ ᱠᱟᱱᱟ᱾ ᱟᱫᱚᱞᱤᱧ ᱢᱮᱱᱮᱫᱼᱟ, ᱱᱚᱜᱼᱚᱭ ᱡᱟᱦᱟᱸ ᱡᱩᱨᱤᱢᱟᱱᱟ ᱞᱮᱫᱮᱭᱟ ᱯᱮ, ᱵᱟᱭ ᱮᱢ ᱞᱮᱜᱼᱟ, ᱟᱫᱚ ᱚᱱᱮ 18 ᱵᱚᱪᱷᱚᱨ ᱢᱟᱲᱟᱝ ᱠᱷᱚᱱ ᱜᱮᱯᱮ ᱵᱟᱲ ᱞᱮᱫᱮ ᱛᱟᱦᱮᱱ ᱥᱮ ᱵᱟᱝᱟ, ᱵᱟᱝᱟ᱾ ᱱᱩᱭ ᱥᱮᱸᱜᱮᱞ ᱚᱵᱷᱤᱭᱟᱱ ᱨᱮ ᱪᱟᱞᱟᱣᱮᱱ ᱯᱚᱨᱮ ᱯᱮ ᱵᱟᱲ ᱠᱮᱫᱮᱭᱟ? ᱥᱮᱸᱜᱮᱞ ᱚᱵᱷᱤᱡᱟᱱ ᱨᱮ ᱡᱮᱛᱮ ᱵᱮᱲᱮ ᱪᱟᱞᱟᱣ ᱮᱱᱟ, ᱩᱱ ᱡᱚᱦᱚᱜ ᱦᱚᱸ ᱟᱞᱮ ᱫᱚ ᱵᱟᱭ ᱞᱟᱹᱭ ᱟᱠᱟᱫ ᱞᱮᱭᱟ, ᱟᱪᱪᱷᱟ, ᱤᱧ ᱫᱚ ᱥᱮᱸᱜᱮᱞ ᱚᱵᱷᱤᱡᱟᱱ ᱨᱤᱧ ᱢᱮᱥᱟ ᱟᱠᱟᱱᱟ ᱢᱮᱱᱛᱮ᱾ ᱟᱪᱪᱷᱟ᱾ ᱡᱮᱛᱮ ᱵᱮᱲᱮ ᱥᱩᱱᱫᱚᱨ ᱢᱟᱨᱰᱤᱡ ᱵᱟᱹᱦᱩᱭ ᱜᱚᱡ ᱮᱱᱟ, ᱩᱱ ᱡᱚᱦᱚᱜ ᱥᱮᱸᱜᱮᱞ ᱚᱵᱷᱤᱡᱟᱱ ᱨᱤᱱ ᱠᱚᱨᱢᱚᱠᱚᱨᱛᱟ ᱠᱚ ᱦᱮᱡ ᱞᱮᱱᱟ᱾ ᱩᱱᱠᱩ ᱫᱚ ᱵᱷᱤᱛᱨᱤ ᱨᱮᱠᱚ ᱵᱚᱞᱚ ᱟᱠᱟᱱᱟ᱾ ᱟᱫᱚ ᱟᱞᱮ ᱡᱮᱛᱮ ᱵᱮᱲᱮ ᱜᱚᱡ ᱮᱱᱟᱭ, ᱩᱱ ᱢᱟᱱᱮ ᱟᱡ ᱵᱟᱹᱦᱩᱣᱟᱜ ᱠᱟᱹᱢᱤ ᱠᱚᱭ ᱠᱚᱨᱟᱣᱟ ᱢᱮᱱᱛᱮ᱾ ᱠᱚᱨᱟᱣᱟᱭ᱾ ᱟᱪᱪᱷᱟ, ᱟᱫᱚ ᱟᱹᱛᱩ ᱦᱚᱲ ᱵᱟᱯᱮ ᱥᱩᱨ ᱞᱮᱱᱟ, ᱵᱟᱯᱮ ᱜᱚᱲᱚ ᱟᱫᱮᱭᱟ? ᱠᱟᱛᱷᱟ ᱫᱚ ᱱᱚᱣᱟ ᱱᱚᱝᱠᱟ ᱠᱟᱱᱟ᱾ ᱛᱟᱯᱚᱨᱮ ᱱᱚᱰᱮ ᱤᱱᱟᱹ ᱵᱟᱝ, ᱮᱲᱮ ᱠᱟᱛᱷᱟ ᱫᱚ ᱟᱞᱚᱵᱤᱱ ᱞᱟᱹᱭᱟ᱾ ᱵᱟᱝᱟ, ᱮᱲᱮ ᱫᱚ ᱵᱟᱝ᱾ ᱡᱚᱛᱚ ᱜᱟᱞᱢᱟᱨᱟᱣ ᱠᱟᱱᱟ ᱵᱚᱱ᱾ ᱦᱚᱸ, ᱥᱟᱹᱨᱤ ᱠᱟᱛᱷᱟ ᱞᱤᱧ ᱞᱟᱹᱭᱮᱜᱼᱟ᱾ ᱦᱳᱭ᱾ ᱫᱤᱥᱚᱢ ᱦᱚᱲ ᱠᱚ ᱧᱮᱞᱟ ᱥᱮ᱾ ᱦᱚᱸ, ᱧᱮᱞᱟᱠᱚ᱾ ᱦᱳᱭ᱾ ᱠᱤᱱᱛᱩ ᱱᱚᱰᱮ ᱤᱱᱟᱹ ᱦᱤᱞᱳᱜ ᱫᱚ ᱱᱚᱣᱟ ᱰᱩᱝᱨᱤ ᱥᱩᱨ ᱨᱮ ᱥᱩᱠᱨᱤ ᱠᱚ ᱦᱮᱡ ᱞᱮᱱᱟ, ᱵᱤᱨ ᱥᱩᱠᱨᱤ᱾ ᱟᱪᱪᱷᱟ, ᱦᱚᱸ᱾ ᱟᱫᱚ ᱟᱞᱮ ᱢᱟ ᱥᱮᱸᱫᱽᱨᱟ ᱞᱮ ᱦᱮᱡ ᱟᱠᱟᱱᱟ᱾ ᱦᱮᱸ᱾ ᱟᱞᱮ ᱫᱚ ᱜᱚᱡ ᱟᱠᱟᱱᱟᱭ ᱢᱮᱱᱛᱮ ᱦᱚᱸ ᱵᱟᱞᱮ ᱵᱟᱲᱟᱭᱟ᱾ ᱵᱟᱭ ᱠᱷᱚᱵᱚᱨ ᱠᱟᱜ ᱯᱮᱭᱟ? ᱟᱞᱮ ᱫᱚ ᱦᱟᱸᱜ ᱵᱟᱭ ᱠᱷᱚᱵᱚᱨ ᱠᱟᱜ ᱞᱮᱭᱟ᱾ ᱟᱫᱚ ᱟᱞᱮ ᱞᱮ ᱩᱭᱦᱟᱹᱨ ᱵᱟᱲᱟᱭᱟ, ᱟᱵᱚ ᱢᱟ ᱵᱟᱭ ᱞᱟᱹᱭ ᱟᱵᱚᱱ ᱠᱷᱟᱱ ᱫᱚ᱾ ᱟᱫᱚ ᱞᱮ ᱩᱭᱦᱟᱹᱨ ᱵᱟᱲᱟᱭᱟ, ᱪᱤᱞᱤ ᱦᱟᱸᱜ ᱟᱫᱚ ᱠᱚ ᱪᱤᱠᱟᱹᱭᱮᱭᱟ᱾ ᱟᱫᱚ ᱦᱟᱹᱱᱠᱩ ᱡᱟᱦᱟᱸ ᱥᱮᱸᱜᱮᱞ ᱚᱵᱷᱤᱡᱟᱱ ᱨᱮᱱ, ᱩᱱᱠᱩ ᱫᱚ ᱢᱟᱲᱟᱝ ᱨᱮ ᱦᱮᱡ ᱵᱚᱨᱟᱛ ᱠᱟᱛᱮ ᱠᱚ ᱵᱚᱞᱚ ᱴᱷᱤᱠ ᱠᱟᱱᱟ᱾ ᱟᱨ ᱡᱮᱛᱮ ᱵᱮᱲᱮ ᱚᱱᱠᱟ ᱠᱟᱛᱷᱟ ᱦᱩᱭᱱᱟ, ᱡᱚᱛᱚ ᱞᱮ ᱡᱟᱨᱣᱟᱭᱮᱱᱟ, ᱯᱷᱟᱱ ᱯᱷᱩᱱ ᱡᱩᱜᱽ ᱱᱮᱛᱟᱨ ᱢᱟ᱾ ᱛᱟᱯᱚᱨᱮ ᱟᱹᱞᱤᱧ ᱠᱚ ᱯᱷᱳᱱᱟᱫ ᱞᱤᱧᱟ, ᱟᱨᱦᱚᱸ ᱚᱱᱠᱟ ᱜᱮ ᱯᱷᱟᱱ ᱯᱷᱳᱱ ᱛᱮᱞᱮ ᱡᱚᱛᱚ ᱜᱮᱞᱮ ᱥᱮᱴᱮᱨᱱᱟ᱾ ᱥᱮᱴᱮᱨ ᱠᱟᱛᱮ ᱟᱫᱚᱞᱮ ᱢᱮᱛᱟ ᱠᱚ ᱠᱟᱱᱟ, ᱟᱯᱮᱭᱟᱜ ᱢᱟ ᱱᱚᱝᱠᱟ ᱱᱚᱝᱠᱟ ᱢᱮᱱᱟᱜᱼᱟ ᱰᱟᱸᱰᱚᱢ, ᱵᱟᱝᱠᱷᱟᱱ ᱡᱟᱦᱟᱱᱟᱜ ᱜᱮ, ᱛᱚ ᱟᱯᱮ ᱢᱟ ᱵᱟᱯᱮ ᱮᱢ ᱠᱟᱜᱼᱟ᱾ ᱟᱫᱚ ᱚᱱᱟ ᱮᱢ ᱯᱮ, ᱟᱞᱮ ᱟᱹᱛᱩ ᱦᱚᱲ ᱜᱮᱞᱮ ᱠᱟᱹᱢᱤᱭᱟ, ᱮᱴᱟᱜ ᱦᱚᱲ ᱫᱚ ᱵᱟᱞᱮ ᱠᱟᱹᱢᱤ ᱦᱚᱪᱚ ᱟᱠᱚᱣᱟ᱾ ᱱᱚᱜᱼᱚ ᱱᱚᱝᱠᱟ ᱞᱮ ᱠᱟᱛᱷᱟ ᱠᱮᱜᱼᱟ᱾ ᱩᱱᱠᱩ ᱠᱚ ᱢᱮᱱ ᱠᱮᱜᱼᱟ, ᱟᱞᱮ ᱫᱚ ᱥᱮᱸᱜᱮᱞ ᱚᱵᱷᱤᱡᱟᱱ ᱨᱮ ᱢᱮᱱᱟᱜ ᱞᱮᱭᱟ, ᱟᱞᱮ 1 ᱴᱟᱠᱟ ᱦᱚᱸ ᱵᱟᱞᱮ ᱮᱢ ᱫᱟᱲᱮᱭᱟᱜᱼᱟ᱾ ᱡᱩᱨᱤᱢᱟᱱᱟ ᱴᱟᱠᱟ ᱫᱚ 1 ᱴᱟᱠᱟ ᱦᱚᱸ ᱵᱟᱞᱮ ᱮᱢ ᱫᱟᱲᱮᱭᱟᱜᱼᱟ᱾ ᱚᱸᱰᱮ ᱠᱷᱚᱱ ᱚᱱᱠᱟ ᱡᱩᱫᱤ ᱠᱚ ᱠᱟᱛᱷᱟ ᱠᱮᱜᱼᱟ, ᱚᱱᱠᱟ ᱠᱚ ᱠᱟᱛᱷᱟ ᱠᱮᱫ ᱠᱷᱟᱱ ᱟᱞᱮ ᱴᱳᱴᱟᱞ ᱞᱮ ᱢᱟᱱᱟ ᱩᱛᱟᱹᱨ ᱠᱮᱫ ᱠᱚᱣᱟ᱾ ᱢᱟᱱᱮ ᱱᱚᱰᱮ ᱱᱚᱣᱟ ᱢᱚᱲᱟ ᱚᱠᱚᱭ ᱦᱚᱸ ᱵᱟᱭ ᱡᱚᱴᱮᱫ ᱫᱟᱲᱮᱭᱟᱜᱼᱟ᱾ ᱮᱴᱟᱜ ᱥᱚᱝᱜᱚᱴᱷᱚᱱ ᱦᱩᱭᱮᱱ, ᱮᱴᱟᱜ ᱟᱹᱛᱩ ᱠᱷᱚᱱ᱾ ᱟᱹᱵᱤᱱ ᱱᱚᱰᱮ ᱢᱤᱫᱴᱟᱝ ᱠᱟᱛᱷᱟ ᱦᱩᱭᱩᱜ ᱠᱟᱱᱟ, ᱱᱚᱣᱟ ᱴᱚᱞᱟ ᱨᱮ ᱟᱹᱵᱤᱱᱟᱜ ᱢᱟᱹᱡᱷᱤ ᱠᱟᱱᱟ ᱵᱤᱱ᱾ ᱟᱪᱪᱷᱟ, ᱮᱴᱟᱜ ᱢᱟᱹᱡᱷᱤ ᱟᱹᱵᱤᱱ ᱱᱚᱰᱮ ᱵᱤᱱ ᱠᱟᱹᱢᱤ ᱦᱚᱪᱚᱭᱟ ᱠᱤ? ᱵᱟᱹᱵᱤᱱ ᱟᱲᱟᱜᱟ᱾ ᱟᱫᱚ ᱢᱮᱱ ᱦᱩᱭᱩᱜ ᱠᱟᱱᱟ, ᱡᱩᱫᱤ ᱱᱚᱰᱮᱱᱤᱡ ᱢᱟᱹᱡᱷᱤ ᱵᱟᱭ ᱠᱟᱹᱢᱤᱭᱟ, ᱮᱱᱠᱷᱟᱱ ᱢᱟ ᱢᱚᱲᱟ ᱠᱤ ᱚᱲᱟᱜ ᱨᱮ ᱥᱮᱭᱟᱜᱼᱟ ᱛᱚᱵᱮ? ᱥᱮᱭᱟ ᱫᱚ ᱵᱟᱭ ᱥᱮᱭᱟᱜᱼᱟ᱾ ᱟᱫᱚ ᱱᱚᱰᱮ ᱠᱟᱛᱷᱟ ᱦᱩᱭᱩᱜ ᱠᱟᱱᱟ, ᱩᱱᱤ ᱟᱡ ᱡᱮ ᱱᱚᱜᱼᱚᱭ ᱱᱩᱱᱟᱹᱜ ᱫᱤᱱ ᱦᱩᱭᱮᱱᱟ, ᱱᱚᱜᱼᱚᱭ ᱵᱟᱝᱠᱷᱟᱱ 18 ᱵᱚᱪᱷᱚᱨ ᱢᱟᱲᱟᱝ, 18 ᱵᱚᱪᱷᱚᱨ ᱠᱷᱚᱱ ᱡᱟᱦᱳᱠ 5-6 ᱦᱟᱡᱟᱨ ᱴᱟᱠᱟ ᱵᱤᱱ ᱡᱚᱜᱟᱲ ᱫᱟᱲᱮᱭᱟᱜ ᱜᱮᱭᱟ᱾ ᱴᱟᱠᱟ ᱯᱩᱭᱥᱟᱹ ᱛᱮ ᱚᱠᱚᱭ ᱦᱚᱸ ᱵᱟᱵᱚ ᱠᱟᱸᱜᱟᱲ ᱠᱟᱱᱟ, ᱚᱠᱚᱭ ᱦᱚᱸ ᱵᱟᱵᱚ ᱨᱮᱸᱜᱮᱡ ᱟᱠᱟᱱᱟ᱾ ᱴᱟᱠᱟ ᱚᱱᱮ ᱞᱤᱧ ᱢᱮᱱ ᱠᱮᱜᱼᱟ, ᱜᱚᱴᱟ ᱚᱴᱟᱝ ᱟᱹᱪᱩᱨᱚᱜ ᱠᱟᱱᱟ᱾ ᱠᱤᱱᱛᱩ ᱟᱹᱵᱤᱱᱟᱜ ᱵᱩᱫᱷᱤ ᱛᱟᱦᱮᱱ ᱠᱷᱟᱱ ᱢᱟ 5-6 ᱦᱟᱡᱟᱨ ᱫᱚ ᱪᱮᱫ, ᱱᱤᱛᱚᱜ 50 ᱦᱟᱡᱟᱨ ᱴᱟᱠᱟ ᱦᱚᱸᱵᱤᱱ ᱮᱢ ᱫᱟᱲᱮᱭᱟᱜᱼᱟ, ᱚᱥᱩᱵᱤᱫᱷᱟ ᱨᱮᱵᱤᱱ ᱯᱟᱲᱟᱣ ᱠᱚᱜ ᱠᱷᱟᱱ᱾ ᱟᱫᱚ ᱚᱱᱟ ᱞᱟᱹᱜᱤᱫ ᱛᱮ ᱟᱹᱵᱤᱱ ᱥᱚᱢᱟᱡᱽ ᱨᱮᱫᱚ ᱥᱚᱢᱟᱡᱽ ᱞᱮᱠᱟ ᱜᱮ ᱠᱟᱹᱢᱤ ᱥᱮ ᱡᱚᱵᱚᱨᱡᱚᱥᱛᱤ ᱟᱡ ᱪᱮᱛᱟᱱ ᱨᱮ ᱵᱟᱨ ᱵᱟᱨ ᱯᱮ ᱤᱭᱟᱹᱭ ᱠᱟᱱᱟ, ᱯᱨᱮᱥᱟᱨᱮ ᱠᱟᱱᱟ, ᱚᱱᱟ ᱦᱤᱥᱟᱹᱵ? ᱯᱨᱮᱥᱟᱨ ᱫᱚ ᱵᱟᱝᱟ, ᱵᱷᱩᱞ ᱚᱠᱟ ᱨᱮᱞᱤᱧ ᱧᱟᱢᱟ, ᱟᱹᱞᱤᱧ ᱢᱟ ᱚᱸᱰᱮ ᱜᱮᱞᱤᱧ ᱨᱚᱲᱟ᱾ ᱦᱳᱭ, ᱵᱷᱩᱞ ᱢᱟᱭ ᱵᱷᱩᱞ ᱟᱠᱟᱫ ᱜᱮᱭᱟ, ᱵᱷᱩᱞ ᱡᱟᱦᱟᱸ ᱚᱱᱟ ᱢᱟᱵᱤᱱ ᱞᱟᱹᱭ ᱠᱮᱫ, ᱵᱟᱝ ᱜᱟᱱᱚᱜ ᱥᱟᱹᱜᱟᱹᱭ ᱨᱮ, ᱮᱱ ᱨᱮᱦᱚᱸ ᱠᱚᱢ ᱥᱚᱢ ᱜᱮᱯᱮ ᱡᱩᱨᱤᱢᱟᱱᱟ ᱞᱮᱫᱮᱭᱟ, ᱡᱟᱹᱥᱛᱤ ᱢᱟᱛᱚ ᱵᱟᱝ᱾ ᱩᱱ ᱡᱚᱦᱚᱜ ᱫᱚ 5000 ᱜᱟᱱ ᱜᱮ ᱛᱟᱦᱮᱸ ᱠᱟᱱᱟ, ᱚᱱᱟ ᱵᱟᱭ ᱮᱢ ᱞᱮᱜᱼᱟ᱾ ᱚᱱᱟ ᱯᱚᱨᱮ ᱟᱨᱦᱚᱸ ᱚᱱᱮ ᱵᱟᱨᱭᱟ ᱟᱭᱳ ᱦᱚᱲ ᱛᱤᱠᱤᱱᱮ ᱫᱚᱥ ᱠᱮᱫ ᱤᱱᱟᱹ ᱦᱚᱸ ᱡᱩᱫᱤ ᱵᱟᱭ ᱫᱟᱲᱮᱭᱟᱜ ᱠᱟᱱᱟ, ᱡᱩᱫᱤ ᱯᱮ ᱢᱮᱛᱟᱭ ᱠᱮᱭᱟ, ᱴᱷᱤᱠ ᱜᱮᱭᱟ, ᱦᱚᱲ ᱢᱟᱫᱽᱫᱷᱚᱢ ᱛᱮ ᱞᱟᱹᱭ ᱠᱟᱛᱮ ᱡᱮ ᱱᱤᱱᱟᱹᱜ ᱵᱟᱹᱧ ᱫᱟᱲᱮᱭᱟᱜ ᱠᱟᱱᱟ, ᱱᱤᱱᱟᱹᱝ ᱛᱮ ᱠᱟᱹᱢᱤ ᱠᱟᱜ ᱛᱤᱧ ᱯᱮ, ᱯᱟᱨᱚᱢ ᱠᱟᱜ ᱛᱤᱧ ᱯᱮ, ᱚᱱᱟ ᱠᱚᱦᱚᱸ ᱵᱟᱭ ᱞᱟᱹᱭ ᱠᱮᱫᱟ᱾ ᱚᱱᱟ ᱦᱚᱸ ᱴᱷᱤᱠ ᱜᱮᱭᱟ, ᱡᱟᱦᱟᱸ ᱵᱤᱱ ᱞᱟᱹᱭᱮᱜᱼᱟ ᱚᱱᱟ ᱴᱷᱤᱠ ᱜᱮᱭᱟ᱾ ᱡᱮ ᱚᱠᱟ ᱦᱤᱞᱳᱜ ᱦᱟᱸᱜ ᱟᱡ ᱵᱟᱹᱦᱩᱭ ᱜᱚᱡ ᱮᱱᱟ, ᱤᱱᱟᱹ ᱦᱤᱞᱳᱜ ᱦᱚᱸ ᱞᱤᱧ ᱢᱮᱛᱟᱫ ᱫᱮᱜᱮ ᱛᱟᱦᱮᱸᱫ, ᱛᱮᱦᱮᱧ ᱫᱚ ᱟᱠᱚ ᱡᱮᱛᱮ ᱵᱮᱲᱮ ᱴᱚᱴᱷᱟ ᱞᱮ ᱢᱟᱱᱟ ᱩᱛᱟᱹᱨ ᱠᱮᱫ ᱠᱚᱣᱟ, ᱛᱟᱦᱚᱞᱮ ᱯᱩᱞᱤᱥ ᱠᱚ ᱦᱮᱡ ᱮᱱᱟ, ᱯᱷᱳᱱᱟᱫ ᱠᱚᱣᱟ ᱠᱚ᱾ ᱚᱱᱟ ᱢᱟ ᱚᱴᱳᱢᱮᱴᱤᱠ, ᱪᱮᱫᱟᱜ ᱥᱮ ᱢᱚᱲᱟ ᱫᱚ ᱱᱟᱦᱟᱜ ᱚᱲᱟᱜ ᱨᱮᱫᱚ ᱵᱟᱭ ᱥᱮᱭᱟᱜᱼᱟ, ᱯᱨᱚᱥᱟᱥᱚᱱ ᱢᱮᱱᱟᱜ ᱠᱚᱣᱟ, ᱟᱨ ᱚᱱᱟ ᱵᱟᱝᱠᱷᱟᱱ ᱮᱴᱟᱜ ᱥᱮᱱ ᱟᱨᱦᱚᱸ ᱢᱳᱲ ᱪᱟᱞᱟᱜᱼᱟ᱾ ᱦᱮᱸ ᱥᱮ ᱵᱟᱝᱟ? ᱛᱟᱨᱯᱚᱨᱮ? ᱟᱫᱚ ᱡᱮᱛᱮ ᱵᱮᱲᱮ ᱯᱩᱞᱤᱥ ᱠᱚ ᱦᱮᱡ ᱮᱱᱟ, ᱤᱱᱟᱹ ᱚᱵᱚᱛᱟᱨ ᱨᱮᱞᱤᱧ ᱢᱮᱛᱟᱫ ᱠᱚᱣᱟ, ᱱᱩᱠᱩ ᱯᱩᱞᱤᱥ ᱠᱚ ᱦᱮᱡ ᱟᱠᱟᱱᱟ, ᱨᱟᱱ ᱨᱮ ᱢᱩᱨᱜᱟᱹᱱ ᱨᱮᱢ ᱠᱷᱚᱨᱪᱚ ᱟᱠᱟᱫᱼᱟ᱾ ᱛᱚ ᱠᱟᱠᱟ ᱦᱚᱲ ᱠᱟᱱ ᱛᱟᱦᱮᱸᱫ ᱮ, ᱢᱮᱛᱟᱭ ᱠᱟᱹᱱᱟᱹᱧ, ᱠᱟᱠᱟ, ᱯᱩᱞᱤᱥ ᱯᱨᱚᱥᱟᱥᱚᱱ ᱢᱮᱱᱟᱜ ᱠᱚᱣᱟ, ᱟᱠᱚ ᱥᱟᱢᱟᱝ ᱨᱮ ᱢᱮᱱ ᱢᱮ, ᱩᱱᱟᱹᱜ ᱫᱚ ᱵᱟᱹᱧ ᱫᱟᱲᱮᱭᱟᱜᱼᱟ, 1000 ᱜᱤᱧ ᱮᱢᱚᱜᱼᱟ, ᱵᱟᱝᱠᱷᱟᱱ 2000 ᱜᱤᱧ ᱮᱢᱚᱜᱼᱟ᱾ ᱢᱟᱹᱱ ᱫᱚᱦᱚ ᱞᱮᱠᱟ᱾ ᱢᱟᱹᱱ ᱞᱮᱠᱟ᱾ ᱩᱱᱟᱹᱜ ᱫᱚ ᱵᱟᱹᱧ ᱫᱟᱲᱮᱭᱟᱜᱼᱟ, ᱩᱱᱟᱹᱜ ᱫᱤᱱ ᱠᱷᱚᱱᱤᱧ ᱨᱟᱱ ᱠᱟᱫᱮᱭᱟ, ᱵᱟᱹᱧ ᱵᱮᱥ ᱠᱟᱫᱮᱭᱟ, ᱠᱤᱱᱛᱩ ᱢᱟᱹᱱ ᱞᱮᱠᱟ, ᱢᱟᱱᱮ ᱵᱷᱩᱞ ᱢᱟᱧ ᱵᱷᱩᱞ ᱟᱠᱟᱫ ᱜᱮᱭᱟ, 2000 ᱜᱤᱧ ᱮᱢ ᱫᱟᱲᱮᱭᱟᱜᱼᱟ᱾ ᱛᱟᱦᱚᱞᱮ ᱩᱱᱤ ᱢᱮᱱ ᱠᱮᱫᱟ, ᱤᱧ ᱫᱚ 1 ᱴᱟᱠᱟ ᱦᱚᱸ ᱵᱟᱹᱧ ᱮᱢ ᱫᱟᱲᱮᱭᱟᱜᱼᱟ᱾ ᱛᱟᱦᱚᱞᱮ ᱚᱱᱟ ᱟᱫᱚ ᱪᱮᱫ ᱞᱮᱠᱟ ᱢᱟᱥᱮ ᱟᱹᱵᱤᱱ ᱜᱮ ᱦᱟᱸᱜ ᱩᱭᱦᱟᱹᱨ ᱵᱤᱱ᱾ ᱡᱩᱫᱤ ᱵᱷᱩᱞ ᱠᱟᱛᱮ ᱟᱹᱞᱤᱧ ᱫᱚ 1 ᱴᱟᱠᱟ ᱦᱚᱸ ᱵᱟᱹᱞᱤᱧ ᱮᱢᱚᱜᱼᱟ, ᱥᱚᱢᱟᱡᱽ ᱨᱮᱜᱮ ᱵᱟᱹᱞᱤᱧ ᱛᱟᱦᱮᱱᱟ, ᱚᱱᱟ ᱫᱚ ᱟᱹᱵᱤᱱᱟᱜ ᱚᱠᱟ ᱞᱮᱠᱟᱱ ᱩᱭᱦᱟᱹᱨ ᱠᱟᱱᱟ? ᱱᱚᱜᱼᱚ ᱱᱚᱣᱟ ᱜᱷᱚᱴᱚᱱᱟ᱾ ᱟᱪᱪᱷᱟ, ᱤᱱᱟᱹ ᱯᱚᱨᱮ ᱟᱫᱚ ᱪᱮᱫ ᱞᱮᱠᱟ, ᱢᱚᱲᱟ ᱤᱫᱤ ᱠᱟᱛᱮ ᱟᱫᱚ ᱠᱟᱹᱢᱤ ᱠᱮᱜᱼᱟ ᱠᱚ ᱥᱮ ᱟᱯᱮ ᱯᱮ ᱠᱟᱹᱢᱤ ᱠᱮᱜᱼᱟ? ᱥᱮ ᱪᱮᱫ ᱞᱮᱠᱟ? ᱟᱞᱮ ᱫᱚ ᱵᱟᱝᱟ, ᱚᱱᱟ ᱡᱟᱭᱜᱟ ᱨᱮ ᱟᱞᱮ ᱥᱮᱛᱟᱜ ᱯᱨᱚᱥᱟᱥᱚᱱ ᱦᱮᱡ ᱠᱟᱛᱮ ᱠᱚ, ᱯᱨᱚᱥᱟᱥᱚᱱ ᱛᱤᱸᱜᱩ ᱠᱟᱛᱮ ᱠᱚ ᱠᱟᱹᱢᱤ ᱠᱮᱜᱼᱟ ᱥᱮ? ᱥᱮᱛᱟᱜ ᱠᱷᱚᱱ ᱟᱹᱭᱩᱵ ᱫᱷᱟᱹᱵᱤᱡ ᱞᱮ ᱦᱚᱨᱦᱚ ᱞᱮᱜᱼᱟ᱾ ᱟᱫᱚ ᱡᱚᱛᱚ ᱦᱚᱲ ᱜᱮᱛᱚ ᱟᱞᱮ ᱢᱟ ᱱᱚᱰᱮ ᱠᱷᱚᱱ ᱦᱟᱸᱰᱮ ᱞᱮ ᱪᱟᱞᱟᱣ ᱠᱟᱱᱟ, ᱢᱟᱱᱮ ᱱᱟᱦᱟᱜ ᱨᱮᱸᱜᱮᱡ ᱛᱮᱜᱮ ᱚᱠᱚᱭ ᱫᱚᱭ ᱫᱟᱹᱛᱟᱹᱱᱤ ᱠᱟᱱ, ᱚᱠᱚᱭ ᱫᱚ ᱵᱟᱝ᱾ ᱟᱫᱚ ᱚᱱᱠᱟ ᱠᱟᱛᱮ ᱜᱮ ᱟᱹᱭᱩᱵ ᱫᱷᱟᱹᱵᱤᱡ ᱞᱮ ᱛᱟᱦᱮᱸ ᱠᱟᱱᱟ᱾ ᱛᱚ ᱩᱱᱠᱩ ᱰᱤᱥᱤᱥᱚᱱ ᱪᱮᱫ ᱦᱚᱸ ᱵᱟᱠᱚ ᱮᱢ ᱫᱟᱲᱮᱭᱟᱫᱼᱟ᱾ ᱛᱟᱭᱚᱢ ᱫᱚ ᱤᱱᱟᱹ ᱯᱚᱨᱮ IIC ᱦᱮᱡ ᱮᱱᱟᱭ᱾ ᱤᱱᱟᱹ ᱯᱚᱨᱮ ᱟᱨᱦᱚᱸ ᱜᱟᱫᱟ ᱜᱟᱫᱟ ᱵᱟᱨ ᱯᱮ ᱜᱟᱹᱰᱤ ᱠᱚ ᱦᱮᱡ ᱮᱱᱟ᱾ ᱢᱟᱱᱮ ᱪᱮᱫ ᱞᱮᱠᱟᱱ ᱩᱱᱠᱩ ᱠᱟᱵᱽᱨᱟ ᱠᱚᱴᱷᱟ ᱯᱩᱞᱤᱥ ᱠᱚᱠᱚ ᱦᱮᱡ ᱮᱱᱟ᱾ ᱛᱟᱭᱚᱢ ᱫᱚ ᱱᱚᱜᱼᱚ ᱱᱚᱝᱠᱟ ᱠᱚ ᱜᱷᱮᱨᱟᱣ ᱮᱥᱮᱫ ᱤᱫᱤ ᱠᱮᱫᱮᱭᱟ᱾ ᱛᱟᱯᱚᱨᱮ ᱢᱮᱱ ᱢᱟᱞᱮ ᱢᱮᱱ ᱠᱮᱫ ᱜᱮᱭᱟ, ᱢᱟᱱᱮ ᱱᱚᱰᱮ ᱢᱟᱱᱮ ᱟᱯᱮ ᱫᱚ ᱚᱠᱟ ᱥᱮᱸᱜᱮᱞ ᱚᱵᱷᱤᱡᱟᱱ ᱠᱷᱚᱱ ᱯᱟᱞᱮ ᱴᱟᱠᱟ ᱯᱮ ᱡᱚᱢ ᱟᱠᱟᱜᱼᱟ ᱥᱮ ᱪᱮᱫ ᱯᱮ ᱪᱤᱠᱟᱹ ᱟᱠᱟᱜᱼᱟ, ᱟᱹᱰᱤ ᱜᱟᱱ ᱠᱟᱛᱷᱟ ᱞᱮ ᱢᱮᱛᱟᱫ ᱠᱚᱣᱟ᱾ ᱟᱫᱚ ᱩᱱᱠᱩ ᱜᱮ ᱱᱚᱜᱼᱚ ᱱᱚᱝᱠᱟ ᱴᱟᱹᱴᱤ ᱞᱮᱠᱟ ᱠᱚ ᱮᱥᱮᱫ ᱤᱫᱤ ᱠᱮᱫᱮ ᱛᱮᱠᱚ ᱵᱟᱭ ᱦᱚᱴᱚ ᱠᱟᱜ᱾ ᱟᱪᱪᱷᱟ, ᱢᱟᱱᱮ ᱫᱚᱦᱚᱱ ᱫᱚ ᱵᱟᱠᱚ ᱫᱚᱦᱚᱱ ᱞᱮᱫᱮᱭᱟ, ᱛᱚᱯᱟ ᱠᱮᱫᱮᱭᱟ ᱠᱚ? ᱛᱚᱯᱟ ᱠᱮᱫᱮᱭᱟ ᱠᱚ᱾ ᱟᱪᱪᱷᱟ, ᱥᱮᱸᱜᱮᱞ ᱚᱵᱷᱤᱡᱟᱱ ᱨᱮᱱ ᱠᱚ ᱛᱟᱦᱮᱸ ᱠᱟᱱᱟ? ᱥᱮᱸᱜᱮᱞ ᱚᱵᱷᱤᱡᱟᱱ ᱨᱮᱱ ᱦᱚᱸ ᱛᱟᱦᱮᱸ ᱠᱟᱱᱟ ᱠᱚ᱾ ᱟᱪᱪᱷᱟ, ᱛᱚ ᱤᱱᱟᱹ ᱯᱚᱨᱮ ᱟᱯᱮ ᱪᱮᱫ ᱞᱮᱠᱟ ᱠᱮᱥ ᱢᱚᱠᱚᱫᱫᱚᱢᱟ ᱟᱫ ᱯᱮᱭᱟ ᱥᱮ ᱪᱮᱫ ᱞᱮᱠᱟ ᱱᱤᱛᱚᱜ ᱡᱟᱦᱟᱸ ᱟᱸᱡᱚᱢᱚᱜ ᱠᱟᱱᱟ? ᱟᱫᱚ ᱦᱚᱸ, ᱠᱮᱥ ᱢᱚᱠᱚᱫᱫᱚᱢᱟ ᱫᱚ ᱤᱱᱟᱹ ᱯᱚᱨᱮ ᱟᱯᱮ ᱪᱮᱫ ᱥᱴᱮᱯ ᱯᱮ ᱤᱫᱤ ᱠᱮᱜᱼᱟ? ᱟᱯᱮᱭᱟᱜ ᱠᱟᱛᱷᱟ ᱢᱟ ᱵᱟᱭ ᱟᱸᱡᱚᱢ ᱞᱮᱜᱼᱟ, ᱤᱱᱟᱹ ᱯᱚᱨᱮ ᱟᱯᱮ ᱪᱮᱫ ᱥᱴᱮᱯ ᱯᱮ ᱤᱫᱤ ᱠᱮᱜᱼᱟ? ᱟᱫᱚ ᱥᱴᱮᱯ ᱦᱩᱭᱱᱟ, ᱱᱚᱰᱮ ᱢᱟ ᱵᱷᱩᱞ ᱢᱟᱭ ᱵᱷᱩᱞ ᱠᱟᱜᱼᱟ, ᱵᱷᱩᱞ ᱢᱟ ᱵᱟᱭ ᱥᱤᱠᱟᱹᱨᱚᱜ ᱠᱟᱱᱟ᱾ ᱟᱫᱚ ᱟᱞᱮ ᱡᱮᱛᱮ ᱵᱮᱲᱮ ᱞᱮ ᱢᱮᱱ ᱠᱮᱜᱼᱟ, ᱱᱚᱣᱟ ᱢᱟ ᱟᱹᱰᱤ ᱵᱷᱩᱞ ᱠᱟᱹᱢᱤ ᱠᱟᱱᱟ᱾ ᱪᱮᱫ ᱞᱮᱠᱟ ᱨᱮᱵᱚᱱ ᱡᱚᱵᱚᱫᱮᱭᱟ? ᱪᱮᱫ ᱞᱮᱠᱟ ᱨᱮᱵᱚ ᱡᱚᱵᱚᱫᱮᱭᱟ? ᱦᱟᱱᱛᱮ ᱱᱟᱛᱮ ᱯᱷᱟᱱ ᱯᱷᱳᱱ, ᱢᱤᱰᱤᱭᱟ ᱠᱚ ᱮᱢᱟᱱ ᱠᱚ, ᱚᱱᱠᱟ ᱞᱮ ᱯᱷᱳᱱ ᱵᱟᱲᱟ ᱟᱫ ᱠᱚᱣᱟ᱾ ᱟᱫᱚ ᱯᱨᱚᱛᱷᱚᱢ ᱱᱩᱭ ᱟᱵᱚ ᱵᱟᱨᱤᱯᱚᱫᱟ ᱜᱤᱛᱟ ᱢᱮᱰᱟᱢ, ᱩᱱᱤ ᱞᱮ ᱯᱷᱳᱱ ᱟᱫᱮᱭᱟ᱾ ᱟᱫᱚ ᱩᱱᱤ ᱟᱞᱮ ᱵᱟᱛᱞᱟᱣᱟᱫ ᱞᱮᱭᱟᱭ, ᱵᱟᱝᱟ ᱚᱸᱰᱮ ᱵᱟᱞᱮᱥᱚᱨ, ᱵᱟᱞᱮ ᱫᱤᱥᱚᱢ, ᱵᱟᱞᱮᱥᱚᱨ ᱨᱮᱱ ᱢᱟᱹᱡᱷᱤ ᱯᱟᱨᱜᱟᱱᱟ, ᱩᱱᱠᱩ ᱦᱚᱸ ᱟᱹᱰᱤ ᱪᱮᱦᱨᱟ ᱠᱚ ᱠᱟᱛᱷᱟ ᱫᱟᱲᱮᱭᱟᱜᱼᱟ᱾ ᱵᱟᱞᱮ ᱫᱤᱥᱚᱢ ᱢᱟᱹᱡᱷᱤ ᱯᱟᱨᱜᱟᱱᱟ, ᱦᱳᱭ, ᱟᱹᱰᱤ ᱪᱮᱦᱨᱟ ᱠᱚ ᱠᱟᱛᱷᱟᱭᱟ᱾ ᱛᱚ ᱩᱱᱠᱩ ᱥᱟᱞᱟᱜ ᱡᱳᱜᱟᱡᱳᱜᱽ ᱫᱚᱦᱚᱭ ᱯᱮ, ᱯᱷᱳᱱ ᱟᱠᱚᱣᱟᱹᱧ, ᱵᱟᱝᱠᱷᱟᱱ ᱟᱯᱮ ᱱᱚᱢᱵᱚᱨᱤᱧ ᱮᱢᱟ ᱯᱮ ᱠᱟᱱᱟ, ᱟᱯᱮ ᱯᱷᱳᱱ ᱟᱠᱚ ᱯᱮ, ᱟᱠᱚ ᱥᱟᱞᱟᱜ ᱜᱟᱞᱢᱟᱨᱟᱣ ᱯᱮ, ᱛᱟᱯᱚᱨᱮ ᱡᱮ ᱠᱚᱨᱮ ᱦᱟᱸᱜ ᱡᱟᱦᱟᱱᱟᱜ ᱥᱴᱮᱴᱢᱮᱱᱴ ᱯᱮ ᱦᱟᱛᱟᱣ ᱫᱟᱲᱮᱭᱟᱜᱼᱟ᱾ ᱟᱠᱚ ᱦᱮᱡ ᱠᱟᱛᱮ ᱡᱚᱛᱚᱣᱟᱜ ᱵᱩᱫᱽᱫᱷᱤ ᱠᱚ ᱞᱟᱹᱭᱟᱫ ᱞᱮᱭᱟ, ᱱᱚᱝᱠᱟᱭᱟᱵᱚᱱ, ᱦᱟᱱᱠᱟᱭᱟᱵᱚᱱ᱾ ᱛᱟᱯᱚᱨᱮ ᱟᱠᱚᱣᱟᱜ ᱠᱟᱛᱷᱟ ᱞᱮᱠᱟ ᱛᱮᱜᱮ ᱟᱞᱮ ᱯᱟᱹᱨᱤ ᱟᱨᱦᱚᱸ FIR ᱞᱮ ᱮᱢ ᱠᱮᱜᱼᱟ, ᱪᱮᱫᱟᱜ ᱱᱚᱣᱟ ᱢᱟ ᱱᱚᱝᱠᱟ ᱠᱟᱱᱟ᱾ ᱪᱮᱫ ᱠᱟᱨᱚᱱ ᱯᱮ ᱫᱚᱦᱚ ᱠᱮᱜᱼᱟ? ᱪᱮᱫ ᱤᱫᱤ ᱠᱟᱛᱮ FIR ᱯᱮ ᱮᱢ ᱠᱮᱜᱼᱟ? ᱠᱟᱨᱚᱱ ᱫᱚ ᱱᱚᱰᱮ ᱢᱤᱫᱴᱟᱝ ᱵᱮᱵᱟᱹᱲᱤᱡ ᱥᱟᱹᱜᱟᱹᱭ᱾ ᱱᱚᱝᱠᱟᱱ ᱡᱟᱭᱜᱟ ᱨᱮ ᱡᱩᱫᱤ ᱱᱚᱝᱠᱟ ᱵᱚᱱ ᱠᱟᱹᱢᱤᱭᱟ, ᱛᱟᱦᱚᱞᱮ ᱠᱷᱟᱱ ᱟᱹᱞᱤᱧ ᱦᱚᱸᱛᱚ ᱛᱮᱦᱮᱧ ᱵᱷᱩᱞ ᱞᱤᱧ ᱠᱟᱹᱢᱤᱭᱟ, ᱢᱤᱥᱨᱟ ᱛᱟᱭ ᱟᱭᱳ ᱛᱟᱭ ᱡᱟᱦᱟᱸ ᱥᱟᱞᱟᱜ ᱜᱮ ᱵᱷᱩᱞ ᱞᱤᱧ ᱠᱟᱹᱢᱤᱭᱟ, ᱟᱹᱞᱤᱧ ᱦᱚᱸ ᱯᱩᱞᱤᱥ ᱯᱨᱚᱥᱟᱥᱚᱱ ᱞᱤᱧ ᱦᱚᱦᱚ ᱟᱠᱚᱣᱟ᱾ ᱱᱚᱝᱠᱟ ᱛᱮᱜᱮ ᱛᱚ ᱠᱟᱹᱢᱤ ᱛᱟᱵᱚ ᱪᱟᱞᱟᱜᱼᱟ᱾ ᱟᱨ ᱟᱵᱚ ᱥᱚᱢᱟᱡᱽ ᱫᱚ ᱪᱮᱫᱟᱜ ᱫᱚᱨᱠᱟᱨᱚᱜ ᱠᱟᱱᱟ? FIR ᱫᱚ ᱟᱹᱵᱤᱱ ᱵᱤᱱ ᱮᱢ ᱠᱮᱜᱼᱟ, ᱠᱤᱱᱛᱩ FIR ᱢᱟ ᱮᱢ ᱠᱟᱛᱷᱟ, ᱡᱟᱦᱟᱸᱭ ᱥᱟᱞᱟᱜ ᱜᱷᱚᱴᱚᱱᱟ ᱜᱷᱟᱴᱟᱜ ᱠᱟᱱᱟ ᱩᱱᱤ ᱜᱮ ᱮᱢ ᱞᱮᱠᱷᱟᱱ ᱚᱱᱟ ᱫᱚ ᱥᱟᱡᱟᱣ ᱠᱚᱜᱼᱟ᱾ ᱟᱫᱚ ᱵᱟᱝᱟ, ᱟᱡ ᱢᱟ ᱯᱩᱞᱤᱥ ᱯᱨᱚᱥᱟᱥᱚᱱᱮ ᱟᱹᱜᱩ ᱠᱮᱫ ᱠᱚᱣᱟ, ᱟᱡᱟᱜ ᱠᱟᱹᱢᱤ ᱢᱟᱭ ᱛᱚᱨᱟᱣ ᱠᱮᱜᱼᱟ᱾ ᱵᱟᱝᱟ, ᱚᱱᱟ ᱫᱚ ᱵᱟᱹᱞᱤᱧ ᱢᱮᱱᱟ᱾ ᱡᱟᱦᱟᱸᱭ ᱱᱟᱦᱟᱜ ᱟᱡᱤᱡ ᱜᱤᱫᱽᱨᱟᱹ ᱛᱟᱭ, ᱡᱟᱦᱟᱸᱭ ᱦᱚᱯᱚᱱ ᱟᱭᱳ ᱦᱚᱲ ᱥᱟᱞᱟᱜ ᱡᱟᱦᱟᱸᱭ ᱱᱟᱦᱟᱜ ᱵᱤᱱ ᱢᱮᱱᱮᱫᱼᱟ, ᱟᱡᱤᱡ ᱵᱚᱭᱦᱟ ᱵᱟᱹᱦᱩ ᱥᱟᱞᱟᱜ, ᱩᱱᱤ ᱟᱡ ᱵᱚᱠᱚ ᱵᱚᱭᱦᱟ ᱡᱩᱫᱤ ᱱᱚᱣᱟᱭ ᱵᱚᱠᱚ ᱵᱚᱭᱦᱟᱭ ᱠᱚᱢᱯᱞᱮᱱ ᱠᱮ, ᱵᱟᱠᱷᱟᱱ ᱟᱡ ᱵᱟᱹᱦᱩᱭ ᱠᱚᱢᱯᱞᱮᱱ ᱠᱮ, ᱮᱱᱠᱷᱟᱱ ᱱᱚᱣᱟ ᱫᱚ ᱥᱟᱡᱟᱣ ᱠᱚᱜᱼᱟ ᱡᱮ ᱤᱧᱤᱡ ᱯᱩᱛᱨᱟ ᱛᱤᱧ ᱤᱧ ᱥᱟᱞᱟᱜ ᱱᱚᱝᱠᱟ ᱠᱷᱟᱨᱟᱯ ᱥᱟᱹᱜᱟᱹᱭ ᱠᱚᱨᱟᱣᱮᱫᱼᱟᱭ ᱥᱮ ᱫᱚᱦᱚᱭᱮᱫᱼᱟᱭ, ᱟᱹᱠᱤᱱ ᱢᱟ ᱱᱟᱦᱟᱜ ᱠᱤᱱ ᱴᱷᱤᱠ ᱜᱮ ᱫᱚ᱾ ᱟᱫᱚ ᱵᱟᱝᱟ, ᱟᱠᱚᱣᱟᱜ ᱚᱱᱟᱜᱮ, ᱟᱠᱚᱣᱟᱜ ᱫᱚ ᱴᱷᱤᱠ ᱜᱮᱭᱟ᱾ ᱟᱪᱪᱷᱟ᱾ ᱠᱤᱱᱛᱩ ᱥᱚᱢᱟᱡᱽ ᱱᱚᱣᱟ ᱢᱟ ᱵᱟᱹᱲᱤᱡ ᱮ ᱢᱚᱱᱮᱭᱮᱫ ᱫᱚ, ᱱᱚᱣᱟ ᱫᱚ ᱵᱟᱹᱲᱤᱡ ᱠᱟᱱᱟ, ᱚᱱᱟ ᱠᱷᱟᱹᱛᱤᱨ ᱛᱮᱜᱮ FIR ᱫᱚ᱾ ᱟᱪᱪᱷᱟ᱾ ᱟᱨ ᱱᱚᱣᱟ, ᱢᱟᱱᱮ, ᱱᱚᱣᱟ ᱢᱟ ᱵᱟᱹᱲᱤᱡ ᱠᱟᱹᱢᱤ ᱠᱟᱱᱟ, ᱱᱚᱝᱠᱟᱱᱟᱜ ᱠᱟᱹᱢᱤ ᱨᱮ ᱪᱮᱫ ᱞᱮᱠᱟ ᱨᱮᱯᱮ ᱠᱟᱹᱢᱤ ᱠᱮᱜᱼᱟ? ᱟᱨ ᱟᱡ ᱫᱚ ᱛᱟᱦᱚᱞᱮ ᱟᱯᱮ ᱪᱮᱫ ᱤᱫᱤ ᱠᱟᱛᱮ FIR ᱟᱫ ᱯᱮᱭᱟ? FIR ᱫᱚ ᱚᱱᱮ, ᱢᱟᱱᱮ, ᱦᱟᱸᱜ ᱵᱟᱞᱮ ᱠᱟᱹᱢᱤ ᱦᱚᱪᱚᱣᱟᱜ ᱫᱮᱭᱟ, ᱚᱱᱟ ᱠᱷᱟᱹᱛᱤᱨ ᱜᱮ᱾ ᱚᱱᱟ ᱠᱷᱟᱹᱛᱤᱨ ᱜᱮ᱾ ᱟᱪᱪᱷᱟ, ᱚᱱᱟ ᱢᱟᱲᱟᱝ ᱦᱚᱸ ᱟᱡᱟᱜ ᱪᱮᱫ ᱦᱚᱸ ᱵᱟᱯᱮ ᱠᱟᱹᱢᱤ ᱞᱮᱫ ᱛᱟᱦᱮᱱ? ᱟᱫᱚ ᱚᱱᱟ ᱢᱟᱲᱟᱝ ᱫᱚ ᱵᱟᱯᱞᱟ ᱜᱮ ᱛᱟᱭ ᱵᱟᱭ ᱦᱩᱭ ᱠᱟᱱᱟ, ᱟᱡᱟᱜ ᱚᱲᱟᱜ ᱨᱮ ᱠᱟᱹᱢᱤ ᱜᱮ ᱵᱟᱝ ᱦᱩᱭ ᱠᱟᱱᱟ᱾ ᱡᱟᱦᱟᱸ ᱡᱮ 18 ᱵᱚᱨᱥᱚ ᱠᱟᱛᱷᱟ, ᱚᱸᱰᱮ ᱠᱷᱚᱱ ᱟᱡᱟᱜ ᱚᱲᱟᱜ ᱨᱮ ᱵᱟᱯᱞᱟ ᱦᱚᱸ ᱵᱟᱝ ᱦᱩᱭ ᱠᱟᱱᱟ᱾ ᱟᱨ ᱢᱟᱱᱮ ᱪᱮᱫ ᱦᱚᱸ ᱚᱱᱠᱟ ᱫᱚ ᱵᱟᱝ ᱦᱩᱭ ᱠᱟᱱᱟ᱾ ᱟᱨ ᱚᱠᱟ ᱨᱮᱞᱮ ᱥᱟᱵᱮᱭᱟ? ᱵᱟᱝᱠᱷᱟᱱ ᱢᱟ ᱢᱟᱲᱟᱝ ᱨᱮᱜᱮ ᱞᱮ ᱟᱪᱪᱷᱟ, ᱟᱵᱚ ᱱᱚᱜᱼᱚᱭ ᱟᱛᱳ ᱴᱚᱞᱟ ᱨᱮ ᱢᱟᱹᱡᱷᱤ ᱠᱚ ᱡᱟᱦᱟᱸ ᱵᱚᱱ ᱵᱮᱵᱚᱥᱛᱷᱟ ᱢᱮᱱᱟᱜ ᱛᱟᱵᱚᱱᱟ, ᱢᱤᱫ ᱦᱚᱲ ᱡᱤᱣᱤᱫ ᱛᱟᱦᱮᱱ ᱨᱮᱫᱚ ᱱᱟᱦᱟᱜ ᱪᱮᱫ ᱦᱚᱸ ᱵᱟᱵᱚᱱ ᱢᱮᱛᱟᱭ ᱠᱟᱱᱟ᱾ ᱡᱚᱠᱷᱚᱱᱮ ᱜᱩᱡᱩᱜ ᱠᱟᱱᱟ, ᱢᱚᱲᱟ ᱵᱟᱞᱮ ᱩᱰᱩᱠ ᱦᱚᱪᱚ ᱟᱢᱟ, ᱱᱚᱣᱟ ᱵᱟᱞᱮ ᱱᱚᱝᱠᱟ ᱦᱚᱪᱚ ᱟᱢᱟ, ᱦᱟᱱᱟ ᱵᱟᱞᱮ ᱱᱚᱝᱠᱟ ᱦᱚᱪᱚ ᱟᱢᱟ᱾ ᱟᱪᱪᱷᱟ, ᱱᱚᱣᱟ ᱠᱚᱛᱮ ᱜᱮ ᱠᱤ ᱥᱚᱢᱟᱫᱷᱟᱱᱚᱜᱼᱟ? ᱟᱫᱚ ᱵᱟᱝᱟ, ᱱᱚᱣᱟ ᱫᱚ ᱢᱟᱲᱟᱝ ᱨᱮᱜᱮ ᱞᱮ ᱢᱮᱛᱟᱫ ᱫᱮ ᱛᱟᱦᱮᱸᱫ᱾ ᱢᱟᱲᱟᱝ ᱨᱮ ᱚᱱᱮ ᱡᱮ ᱡᱮᱛᱮ ᱵᱮᱲᱮ ᱞᱮ ᱡᱟᱨᱣᱟᱭᱮᱱᱟ, ᱩᱱ ᱡᱚᱦᱚᱜ ᱞᱮ ᱢᱮᱛᱟᱫ ᱫᱮᱭᱟ, "ᱟᱢ ᱫᱚ ᱱᱚᱝᱠᱟ ᱱᱚᱝᱠᱟ ᱵᱟᱹᱲᱤᱡ ᱮᱢ ᱠᱟᱹᱢᱤ ᱠᱟᱜᱼᱟ ᱵᱟᱹᱵᱩ, ᱱᱤᱱᱟᱹᱜ ᱫᱚ ᱦᱟᱸᱜ ᱞᱟᱜᱟᱜ ᱜᱮ ᱛᱟᱢᱟ᱾" ᱟᱨ ᱱᱚᱜᱼᱚᱭ ᱵᱚᱸᱜᱟ ᱫᱷᱟᱨ, ᱚᱱᱟ ᱢᱟ ᱟᱞᱮ ᱢᱟ ᱵᱟᱞᱮ ᱵᱟᱲᱟᱭᱟ, ᱟᱢ ᱜᱮᱢ ᱞᱟᱹᱭ ᱠᱟᱜ ᱞᱮᱭᱟ, ᱛᱚ ᱚᱱᱟ ᱦᱚᱸ ᱞᱟᱜᱟᱜ ᱜᱮ ᱛᱟᱢᱟ᱾ ᱚᱱᱟ ᱦᱚᱸᱞᱮ ᱞᱟᱹᱭ ᱠᱟᱣᱫᱮ ᱜᱮᱭᱟ᱾ ᱟᱫᱚ ᱢᱤᱫ ᱦᱚᱲ ᱵᱟᱭ ᱮᱢᱟ ᱟᱨ ᱚᱯᱥᱟᱱ ᱦᱚᱸᱯᱮ ᱮᱢ ᱠᱟᱣᱫᱮ ᱜᱮᱭᱟ ᱡᱮ ᱠᱚᱢ ᱵᱮᱥᱤ ᱠᱟᱛᱮ ᱦᱚᱸ ᱢᱤᱫᱴᱟᱝ ᱢᱟᱹᱱ ᱞᱮᱠᱟ ᱫᱚᱦᱚ ᱞᱮᱠᱟ ᱤᱭᱟᱹᱭ ᱢᱮ, ᱟᱛᱳ ᱴᱚᱞᱟ ᱨᱮ ᱢᱮᱱᱟᱜ ᱵᱚᱱᱟ᱾ 25,000 ᱴᱟᱠᱟ ᱛᱟᱦᱮᱸ ᱠᱟᱱᱟ, ᱟᱡ ᱱᱤᱡᱮ ᱛᱮᱫ ᱛᱮ ᱦᱚᱦᱚ ᱞᱮᱫᱟᱭ᱾ ᱩᱱ ᱡᱚᱦᱚᱜ ᱦᱚᱸ ᱟᱞᱮ 15,000 ᱴᱟᱠᱟ ᱦᱟᱹᱵᱤᱡ ᱞᱮ ᱟᱬᱜᱚ ᱞᱮᱱᱟ᱾ ᱩᱱ ᱡᱚᱦᱚᱜ ᱴᱳᱴᱟᱞ ᱵᱟᱝᱟᱭ ᱢᱮᱱ ᱠᱮᱜᱼᱟ, ᱢᱮᱱᱟ, "10 ᱴᱟᱠᱟᱧ ᱮᱢᱚᱜᱼᱟ, ᱟᱨ ᱢᱚᱬᱮ ᱦᱚᱲ ᱞᱟᱹᱜᱤᱫ ᱛᱮᱫᱚ 5 ᱴᱟᱠᱟ ᱜᱤᱧ ᱮᱢᱚᱜᱼᱟ᱾ 10 ᱠᱟᱜ ᱟᱹᱧ, 10 ᱴᱟᱠᱟᱧ ᱮᱢᱚᱜᱼᱟ᱾" ᱱᱚᱣᱟ ᱠᱤ ᱱᱤᱭᱚᱢ ᱠᱟᱱᱟ? ᱟᱪᱪᱷᱟ, ᱥᱮ ᱥᱮᱸᱜᱮᱞ ᱚᱵᱷᱤᱡᱟᱱ ᱨᱮ ᱢᱮᱥᱟᱭᱮᱱ ᱛᱮ ᱩᱱᱤ ᱡᱟᱹᱥᱛᱤ ᱯᱮ ᱯᱨᱮᱥᱟᱨ ᱠᱮᱫᱮᱭᱟ? ᱯᱨᱮᱥᱟᱨ ᱫᱚ ᱵᱟᱝᱟ, ᱚᱱᱮ ᱵᱷᱩᱞ ᱢᱟᱹᱵᱤᱱ ᱧᱮᱞᱮᱫ ᱜᱮ ᱛᱟᱭᱟ, ᱚᱱᱟ ᱨᱮᱜᱮ ᱢᱤᱫᱴᱟᱝ ᱨᱮ 5000 ᱵᱟᱝᱠᱷᱟᱱ 6000, ᱤᱱᱟᱹ ᱯᱚᱨᱮ ᱦᱮᱡ ᱮᱱᱟ ᱟᱨᱦᱚᱸ 5000 ᱵᱟᱝᱠᱷᱟᱱ 6000, ᱤᱱᱟᱹ ᱯᱚᱨᱮ ᱱᱚᱜᱼᱚᱭ ᱡᱮ ᱤᱭᱟᱹᱭᱮᱱᱟ, ᱱᱚᱣᱟ ᱨᱮ ᱟᱨᱦᱚᱸ ᱞᱮ ᱞᱟᱜᱟᱣ ᱮᱫᱟ᱾ ᱚᱱᱮ ᱚᱱᱠᱟ ᱛᱮᱜᱮ ᱦᱟᱸᱜ ᱠᱟᱹᱴᱤᱡ ᱴᱳᱴᱟᱞ ᱛᱤᱱᱟᱹᱝ? ᱴᱳᱴᱟᱞ ᱛᱤᱱᱟᱹᱝ? ᱴᱳᱴᱟᱞ ᱫᱚ 25,000 ᱠᱷᱚᱱ᱾ 25,000᱾ ᱵᱟᱥ, 25,000 ᱠᱷᱚᱱ ᱫᱚ ᱟᱨᱦᱚᱸ 15,000 ᱟᱞᱮ ᱞᱮ ᱠᱚᱢ ᱞᱮᱫᱮᱭᱟ᱾ ᱟᱪᱪᱷᱟ᱾ ᱟᱨ ᱚᱱᱮ ᱚᱱᱠᱟᱭ ᱢᱮᱛᱟ ᱞᱮᱭᱟ, 10 ᱴᱟᱠᱟ ᱜᱤᱧ ᱮᱢᱚᱜᱼᱟ᱾ ᱟᱪᱪᱷᱟ, ᱥᱳᱥᱟᱞ ᱢᱤᱰᱤᱭᱟ ᱨᱤᱧ ᱧᱮᱞᱮᱜᱼᱟ, ᱦᱩᱲᱩ ᱠᱚ ᱪᱮᱫᱟᱜ ᱵᱟᱯᱮ ᱤᱨ ᱦᱚᱪᱚ ᱟᱫᱮᱭᱟ? ᱦᱩᱲᱩ ᱠᱚᱫᱚ ᱞᱮ ᱤᱨ ᱦᱚᱪᱚ ᱟᱭ ᱠᱟᱱ ᱜᱮᱭᱟ᱾ ᱟᱫᱚ? ᱦᱩᱲᱩ ᱤᱨᱚᱜ ᱫᱚ ᱵᱟᱞᱮ ᱢᱟᱱᱟ ᱟᱠᱟᱫ ᱛᱟᱭᱟ᱾ ᱠᱟᱛᱷᱟ ᱦᱩᱭᱩᱜ ᱠᱟᱱᱟ, ᱫᱟᱜ, ᱠᱩᱸᱭ ᱜᱷᱟᱴ ᱠᱷᱚᱱ ᱮᱢᱟᱱ ᱠᱷᱚᱱ ᱫᱟᱜ ᱠᱚᱦᱚᱸ ᱵᱟᱯᱮ ᱤᱫᱤ ᱦᱚᱪᱚᱣᱟᱭ ᱠᱟᱱᱟ? ᱟᱫᱚ ᱟᱡ ᱡᱮᱛᱮ ᱵᱮᱲᱮ ᱵᱟᱭ ᱩᱢ ᱠᱟᱱᱟ, ᱵᱟᱭ ᱩᱢ ᱠᱟᱱ ᱠᱷᱟᱱ ᱢᱟ ᱚᱸᱰᱮ ᱢᱟ ᱟᱞᱮ ᱞᱮ ᱚᱥᱩᱵᱤᱫᱷᱚᱜᱼᱟ ᱛᱚ᱾ ᱪᱮᱫ ᱵᱷᱟᱸᱰᱟᱱ? ᱵᱟᱝᱟ, ᱫᱷᱚᱨᱟ ᱡᱮ ᱱᱚᱰᱮ ᱫᱟᱜ ᱮ ᱟᱹᱜᱩᱭᱟ, ᱟᱪᱪᱷᱟ᱾ ᱚᱱᱟ ᱡᱟᱭᱜᱟ ᱨᱮ ᱰᱷᱮᱠᱚᱡ ᱢᱤᱫᱴᱟᱝ ᱜᱮᱭᱟ, ᱢᱤᱫᱴᱟᱝ ᱜᱮᱭᱟ ᱰᱷᱮᱠᱚᱡ᱾ ᱛᱟᱯᱚᱨᱮ ᱚᱸᱰᱮ ᱦᱳᱭ, ᱩᱱᱤ ᱢᱟᱱᱮ ᱪᱮᱫ ᱠᱷᱟᱹᱛᱤᱨ ᱮ ᱚᱥᱩᱵᱤᱫᱷᱟ ᱠᱟᱱᱟ? ᱚᱥᱩᱵᱤᱫᱷᱟ ᱫᱚ ᱟᱡ ᱵᱟᱹᱦᱩᱭ ᱜᱚᱡ ᱮᱱᱟ, ᱵᱷᱟᱸᱰᱟᱱ ᱵᱟᱭ ᱩᱢ ᱠᱟᱱᱟ, ᱛᱮᱞᱢᱟᱦᱟᱱ ᱵᱟᱭ ᱩᱢ ᱠᱟᱱᱟ᱾ ᱟᱪᱪᱷᱟ, ᱵᱷᱟᱸᱰᱟᱱ ᱵᱟᱝ ᱩᱢ ᱠᱟᱛᱮ ᱠᱤ ᱟᱛᱳ ᱴᱚᱞᱟ ᱨᱮᱱᱟᱜ ᱫᱟᱜ ᱧᱩ ᱵᱟᱝ ᱜᱟᱱᱚᱜᱼᱟ? ᱟᱫᱚ ᱚᱱᱟ ᱡᱟᱭᱜᱟ ᱨᱮ ᱡᱚᱛᱚ ᱦᱚᱲ ᱱᱚᱰᱮ ᱢᱮᱥᱟ ᱠᱟᱛᱮ ᱢᱮᱱᱟᱜ ᱵᱚᱱᱟ, ᱚᱠᱚᱭ ᱢᱟᱦᱟᱛᱚ ᱢᱮᱱᱟᱭᱟ, ᱚᱠᱚᱭ ᱪᱤᱞᱤ ᱪᱚ ᱢᱮᱱᱟᱭᱟ, ᱱᱚᱣᱟ ᱡᱟᱭᱜᱟ ᱨᱮ ᱵᱚᱸᱜᱟ ᱵᱩᱨᱩ ᱵᱟᱝ ᱜᱟᱱᱚᱜᱼᱟ᱾ ᱵᱚᱸᱜᱟ ᱵᱩᱨᱩ ᱫᱚ ᱟᱞᱟᱫᱟ ᱡᱤᱱᱤᱥ ᱠᱟᱱᱟ, ᱠᱤᱱᱛᱩ ᱫᱟᱜ ᱢᱤᱫ ᱦᱚᱲ ᱵᱟᱭ ᱧᱩ ᱫᱟᱲᱮᱭᱟᱜᱼᱟ, ᱱᱚᱣᱟ ᱪᱮᱫ ᱞᱮᱠᱟᱱ ᱠᱟᱛᱷᱟ? ᱧᱩ ᱫᱚᱭ ᱧᱩ ᱫᱟᱲᱮᱭᱟᱜ ᱜᱮᱭᱟ, ᱠᱟᱛᱷᱟ ᱦᱩᱭᱩᱜ ᱠᱟᱱᱟ ᱧᱩ ᱦᱚᱸ ᱫᱟᱲᱮᱭᱟᱜ ᱜᱮᱭᱟᱭ, ᱟᱨ ᱫᱟᱜ ᱦᱚᱸᱭ ᱤᱫᱤ ᱠᱟᱱ ᱜᱮ ᱛᱟᱦᱮᱸᱫ᱾ ᱟᱨ 3 ᱫᱤᱱ ᱢᱟᱲᱟᱝ ᱠᱷᱚᱱ ᱯᱮ ᱢᱟᱱᱟ ᱞᱮᱫᱮᱭᱟ ᱫᱟᱜ ᱤᱫᱤ ᱠᱚ? ᱚᱱᱠᱟ ᱢᱟ ᱵᱟᱨᱚᱱ ᱫᱚᱞᱮ ᱢᱟᱱᱟ ᱫᱚᱞᱮ ᱢᱟᱱᱟ ᱞᱮᱫᱮ ᱜᱮᱭᱟ, ᱛᱚ ᱱᱩᱠᱩ ᱢᱟ ᱵᱟᱠᱚ ᱟᱸᱡᱚᱢᱟ᱾ ᱢᱟᱱᱮ ᱪᱮᱫ ᱠᱚ ᱪᱤᱠᱟᱹᱭᱤᱧᱟ? ᱵᱟᱝ, ᱞᱟᱹᱭ ᱵᱤᱱ ᱥᱮ, ᱥᱟᱹᱨᱤ ᱠᱟᱛᱷᱟ ᱞᱟᱹᱭ ᱵᱤᱱ᱾ ᱵᱟᱝᱟ, ᱴᱷᱤᱠ ᱜᱮᱭᱟ, ᱥᱟᱹᱨᱤ ᱜᱮ ᱦᱟᱸᱜ ᱞᱤᱧ ᱞᱟᱹᱭᱮᱜᱼᱟ᱾ ᱢᱟᱱᱮ ᱟᱞᱮ ᱫᱚ ᱦᱟᱸᱜ ᱪᱮᱫ ᱠᱚ ᱪᱤᱠᱟᱹ ᱞᱮᱭᱟ, ᱱᱚᱜᱼᱚ ᱱᱚᱝᱠᱟᱱ ᱠᱟᱛᱷᱟ᱾ ᱢᱟᱱᱮ ᱟᱡᱟᱜ ᱩᱭᱦᱟᱹᱨ ᱚᱱᱠᱟ? ᱟᱡᱟᱜ ᱩᱭᱦᱟᱹᱨ ᱚᱱᱠᱟ᱾ ᱢᱟᱱᱮ ᱥᱮᱸᱜᱮᱞ ᱚᱵᱷᱤᱡᱟᱱ ᱨᱤᱱ ᱡᱮᱦᱮᱛᱩ ᱟᱡ ᱥᱩᱨ ᱨᱮ ᱢᱮᱱᱟᱜ ᱠᱚᱣᱟ, ᱮᱱᱠᱷᱟᱱ ᱢᱟ ᱱᱟᱦᱟᱜ ᱚᱥᱩᱵᱤᱫᱷᱟ ᱢᱟ ᱱᱟᱦᱟᱜ ᱵᱟᱭ ᱵᱩᱡᱷᱟᱹᱣᱮᱫ ᱜᱮᱭᱟ᱾ ᱚᱥᱩᱵᱤᱫᱷᱟ ᱵᱟᱭ ᱵᱩᱡᱷᱟᱹᱣᱮᱫᱼᱟ᱾ ᱟᱹᱛᱩ ᱦᱚᱲ ᱵᱟᱠᱚ ᱠᱟᱹᱢᱤᱭᱟᱹᱧ ᱨᱮᱦᱚᱸ ᱡᱟᱦᱟᱸᱭ ᱜᱮ ᱱᱟᱦᱟᱜ ᱠᱟᱹᱢᱤᱭᱟ᱾ ᱦᱚᱸ, ᱟᱡ ᱥᱟᱞᱟᱜ ᱦᱚᱸᱞᱤᱧ ᱜᱟᱞᱢᱟᱨᱟᱣ ᱠᱟᱜᱼᱟ ᱢᱟᱲᱟᱝ᱾ ᱟᱹᱞᱤᱧ ᱫᱚ ᱦᱟᱸᱜ ᱚᱱᱠᱟ ᱫᱚ ᱡᱚᱛᱚᱣᱟᱜ ᱠᱟᱹᱢᱤ ᱦᱚᱲ ᱠᱟᱱᱟᱞᱤᱧ᱾ ᱢᱟᱱᱮ ᱱᱚᱝᱠᱟ ᱡᱮᱨᱮᱲ ᱯᱚᱛᱟᱣ ᱦᱚᱸ ᱥᱚᱢᱚᱭ ᱨᱮ, ᱦᱩᱲᱩ ᱦᱮᱰᱮᱡ ᱛᱤᱠᱤ ᱦᱚᱸ, ᱦᱩᱲᱩ ᱨᱚᱦᱚᱲ ᱠᱚᱦᱚᱸ᱾ ᱵᱟᱝᱟ, ᱦᱚᱲ ᱢᱟ ᱱᱟᱦᱟᱜ ᱟᱹᱰᱤ ᱯᱷᱩᱨᱛᱤᱞᱤ ᱦᱚᱲ ᱞᱤᱧ ᱧᱮᱞᱮᱫ ᱵᱤᱱᱟ, ᱢᱚᱴᱟᱢᱩᱴᱤ ᱟᱹᱰᱤ ᱢᱮᱥᱟᱜ ᱦᱚᱲ ᱠᱟᱱᱟ ᱵᱤᱱ᱾ ᱦᱚᱸ, ᱱᱚᱰᱮ ᱦᱩᱲᱩ ᱞᱤᱧ ᱛᱤᱠᱤ ᱠᱮᱫ ᱛᱮ, ᱛᱤᱠᱤ ᱤᱥᱤᱱ ᱵᱟᱲᱟ ᱠᱟᱛᱮ ᱦᱩᱲᱩ ᱦᱟᱸᱰᱮ ᱞᱤᱧ ᱤᱫᱤ ᱟᱠᱟᱫ ᱛᱟᱦᱮᱸᱫ᱾ ᱥᱩᱱᱫᱚᱨ ᱢᱟᱨᱰᱤ ᱥᱟᱞᱟᱜ ᱚᱸᱰᱮ ᱜᱮ ᱟᱹᱞᱤᱧ ᱯᱟᱱᱛᱮ ᱯᱟᱱᱛᱮ ᱛᱮ ᱯᱟᱱᱛᱮ ᱧᱟᱢ ᱟᱠᱟᱫ ᱞᱤᱧᱟ᱾ ᱚᱸᱰᱮ ᱦᱚᱸᱞᱤᱧ ᱜᱟᱞᱢᱟᱨᱟᱣ ᱠᱟᱱ ᱛᱟᱦᱮᱸᱫ᱾ ᱜᱟᱞᱢᱟᱨᱟᱣ ᱜᱟᱞᱢᱟᱨᱟᱣ ᱛᱮ ᱟᱫᱚᱭ ᱢᱤᱛᱟᱹᱧ ᱠᱟᱱᱟ ᱡᱮ, "ᱵᱟᱹᱵᱩ, ᱡᱟᱦᱟᱸ ᱠᱟᱛᱷᱟᱢ ᱞᱟᱹᱭᱮᱜᱼᱟ, ᱥᱮᱸᱜᱮᱞ ᱚᱵᱷᱤᱡᱟᱱ ᱫᱚ ᱡᱟᱦᱟᱸ ᱜᱮᱯᱮ ᱰᱟᱸᱰᱚᱢ ᱟᱠᱟᱱᱟ ᱢᱟᱲᱟᱝ, ᱚᱱᱟ ᱴᱟᱠᱟ ᱦᱚᱸᱭ ᱟᱹᱫᱟᱹᱭ ᱨᱩᱣᱟᱹᱲᱟ᱾" ᱟᱫᱚᱧ ᱢᱮᱱᱮᱫᱼᱟ, "ᱴᱷᱤᱠ ᱜᱮᱭᱟ ᱯᱟᱞᱮ᱾" ᱟᱪᱪᱷᱟ, ᱢᱮᱱᱮᱫᱼᱟ ᱞᱤᱧ ᱱᱚᱰᱮ, ᱱᱤᱛᱚᱜ ᱟᱨᱦᱚᱸ ᱞᱤᱧ ᱟᱸᱡᱚᱢᱮᱜᱼᱟ, ᱥᱟᱹᱨᱤ ᱥᱮ ᱠᱷᱟᱹᱞᱤ ᱵᱟᱹᱞᱤᱧ ᱵᱟᱲᱟᱭᱟ ᱱᱟᱦᱟᱜ, ᱚᱱᱮ ᱡᱮ ᱦᱩᱲᱩ ᱠᱚ ᱪᱟᱥ ᱞᱮᱜᱼᱟ, ᱵᱟᱯᱮ ᱨᱟᱠᱟᱵ ᱦᱚᱪᱚ ᱠᱟᱣᱫᱮᱭᱟ, ᱟᱨ ᱱᱤᱛᱚᱜ ᱱᱟᱦᱟᱜ ᱟᱨ ᱟᱡ ᱱᱟᱦᱟᱜ 5 ᱞᱟᱠᱷ ᱴᱟᱠᱟ ᱢᱤᱫᱴᱟᱝ ᱠᱷᱚᱛᱤ ᱯᱩᱨᱚᱱ ᱡᱟᱦᱟᱸ, ᱚᱱᱟ ᱱᱟᱦᱟᱜ ᱮ ᱫᱟᱹᱵᱤᱭᱮᱜᱼᱟ᱾ ᱱᱚᱣᱟ ᱛᱤᱱᱟᱹᱜ ᱴᱟᱜ ᱥᱟᱹᱨᱤᱭᱟ ᱥᱮ ᱠᱷᱟᱹᱞᱤᱭᱟ? ᱟᱫᱚ 5 ᱞᱟᱠᱷ ᱴᱟᱠᱟ ᱯᱟᱞᱮ ᱫᱟᱹᱵᱤ ᱟᱠᱟᱫ ᱜᱮᱭᱟ, ᱚᱱᱟ ᱫᱚ ᱦᱟᱸᱜ ᱟᱹᱞᱤᱧ ᱦᱚᱸ ᱵᱟᱹᱞᱤᱧ ᱧᱮᱞ ᱟᱠᱟᱫ, ᱵᱟᱹᱞᱤᱧ ᱞᱟᱹᱭ ᱫᱟᱲᱮᱭᱟᱜ ᱠᱟᱱᱟ᱾ ᱟᱨ ᱥᱟᱞᱠᱷᱟᱱ ᱢᱩᱨᱢᱩ ᱱᱟᱠᱩ ᱡᱟᱦᱟᱸᱭ ᱡᱷᱟᱲᱠᱷᱚᱸᱰ ᱨᱮᱱ ᱱᱩᱠᱩ ᱢᱟᱹᱡᱷᱤ ᱯᱟᱨᱜᱟᱱᱟ ᱢᱚᱦᱚᱞ ᱡᱟᱦᱟᱸᱭ ᱫᱷᱟᱲ ᱫᱤᱥᱚᱢ, ᱩᱱᱠᱩ ᱦᱚᱸᱭ ᱠᱮᱥᱟᱫ ᱠᱚ ᱛᱟᱦᱮᱱ 10 ᱞᱟᱠᱷ ᱴᱟᱠᱟ ᱱᱟᱦᱟᱜ, ᱚᱱᱮ ᱠᱚ ᱢᱮᱛᱟᱜ ᱠᱟᱱᱟ, ᱩᱱᱠᱩ ᱦᱚᱸ ᱱᱟᱦᱟᱜ ᱮ ᱤᱭᱟᱹ ᱟᱠᱟᱫ ᱠᱚᱣᱟᱭ, ᱮᱱᱛᱮᱱ ᱰᱟᱸᱰᱚᱢ ᱦᱚᱪᱚ ᱟᱠᱟᱫ ᱠᱚᱣᱟᱭ, ᱢᱮᱱᱫᱚ ᱢᱟᱱᱦᱟᱹᱱᱤ ᱨᱮᱱᱟᱜ ᱢᱤᱫᱴᱟᱝ ᱠᱮᱥ ᱮ ᱤᱭᱟᱹ ᱟᱫ ᱠᱚ ᱛᱟᱦᱮᱱ ᱢᱟᱹᱡᱷᱤ ᱯᱟᱨᱜᱟᱱᱟ ᱢᱚᱦᱚᱞ᱾ ᱟᱨ ᱛᱮᱦᱮᱧ ᱟᱯᱮ ᱱᱚᱰᱮ ᱦᱚᱸ ᱢᱟᱹᱡᱷᱤ ᱦᱟᱲᱟᱢ ᱠᱚ ᱛᱮᱦᱮᱧ ᱞᱟᱹᱭ ᱞᱮᱠᱷᱟᱱ ᱫᱚ ᱥᱟᱞᱠᱷᱟᱱ ᱢᱩᱨᱢᱩᱣᱟᱜ ᱟᱹᱭᱩᱨ ᱛᱮ ᱥᱮ ᱫᱤᱥᱟᱹ ᱩᱫᱩᱜ ᱛᱮᱜᱮ ᱯᱟᱞᱮ ᱱᱟᱦᱟᱜ ᱱᱚᱝᱠᱟ ᱱᱟᱦᱟᱜ ᱢᱤᱫᱴᱟᱝ ᱤᱭᱟᱹ ᱥᱮᱴᱮᱨ ᱟᱠᱟᱱᱟ ᱡᱮ ᱟᱯᱮ ᱴᱷᱮᱱ ᱱᱟᱦᱟᱜ 5 ᱞᱟᱠᱷ ᱴᱟᱠᱟ ᱱᱟᱦᱟᱜ ᱠᱷᱚᱛᱤ ᱯᱩᱨᱚᱱ ᱱᱟᱦᱟᱜ ᱮ ᱫᱟᱹᱵᱤᱭᱮᱜᱼᱟ᱾ ᱛᱚ ᱢᱟᱹᱡᱷᱤ ᱠᱚ ᱛᱮᱦᱮᱧ ᱠᱚ ᱯᱟᱹᱦᱩᱲᱚᱜ ᱠᱟᱱᱟ, ᱱᱚᱣᱟ ᱤᱫᱤ ᱠᱟᱛᱮ ᱟᱹᱵᱤᱱ ᱪᱮᱫ ᱵᱤᱱ ᱞᱟᱹᱭᱟ? ᱟᱫᱚ ᱱᱚᱜᱼᱚᱭ 5 ᱞᱟᱠᱷ ᱴᱟᱠᱟ ᱦᱩᱲᱩ ᱤᱨᱚᱜ ᱫᱚ ᱦᱟᱸᱜ ᱚᱱᱠᱟ ᱫᱚ ᱵᱟᱞᱮ ᱢᱟᱱᱟ ᱟᱠᱟᱫᱮᱭᱟ᱾ ᱠᱟᱛᱷᱟ ᱦᱩᱭᱩᱜ ᱠᱟᱱᱟ, ᱡᱟᱦᱟᱸ ᱛᱤᱱᱟᱹᱜ ᱨᱮᱦᱚᱸ ᱟᱡ ᱢᱟ ᱵᱟᱭ ᱵᱷᱟᱸᱰᱟᱱ ᱟᱠᱟᱱᱟ, ᱢᱟᱱᱮ ᱥᱩᱫᱷᱤ ᱠᱨᱤᱭᱟ ᱴᱟ ᱵᱟᱭ ᱠᱚᱨᱟᱣ ᱟᱠᱟᱫᱼᱟ᱾ ᱛᱟᱦᱚᱞᱮ ᱠᱷᱟᱱ ᱚᱱᱟ ᱡᱟᱭᱜᱟ ᱨᱮ ᱟᱞᱮᱭᱟᱜ ᱴᱤᱠᱚᱴ ᱞᱮᱱᱰ ᱡᱟᱭᱜᱟ ᱛᱮ ᱪᱟᱞᱟᱜᱼᱟᱭ᱾ ᱚᱱᱮ ᱚᱱᱟ ᱠᱷᱟᱹᱛᱤᱨ ᱦᱟᱸᱜ ᱦᱩᱲᱩ ᱤᱨᱚᱜ ᱫᱚ ᱦᱟᱸᱜ ᱞᱮ ᱵᱟᱨᱚᱱ ᱟᱠᱟᱫᱮᱭᱟ᱾ ᱢᱟᱱᱮ ᱟᱢ ᱦᱩᱲᱩ ᱫᱚ ᱤᱨ ᱢᱮ, ᱟᱢ ᱩᱰᱟᱹᱱ ᱜᱟᱹᱰᱤ ᱛᱮᱢ ᱤᱨ ᱟᱹᱜᱩᱭᱟ ᱥᱮ ᱪᱮᱫ ᱞᱮᱠᱟ? ᱵᱟᱝ ᱜᱚᱝᱠᱮ, ᱱᱚᱣᱟ ᱫᱚ ᱮᱠᱫᱚᱢ, ᱱᱚᱣᱟ ᱫᱚ ᱡᱩᱠᱛᱤ ᱠᱟᱛᱷᱟ ᱫᱚ ᱵᱟᱵᱤᱱ ᱞᱟᱹᱭ ᱞᱮᱜᱼᱟ᱾ ᱢᱤᱫ ᱦᱚᱲᱟᱜ ᱵᱟᱹᱫᱽ ᱛᱟᱦᱮᱱᱟ, ᱩᱱᱤ ᱮᱴᱟᱜ ᱦᱚᱲᱟᱜ ᱡᱟᱭᱜᱟ ᱛᱮ ᱵᱟᱭ ᱤᱫᱤ ᱫᱟᱲᱮᱭᱟᱜᱼᱟ, ᱢᱟᱱᱮ ᱟᱲᱮ ᱛᱮ ᱵᱟᱭ ᱤᱫᱤ ᱫᱟᱲᱮᱭᱟᱜᱼᱟ, ᱚᱱᱟ ᱠᱚᱫᱚ ᱟᱹᱞᱤᱧ ᱫᱚ ᱵᱟᱹᱞᱤᱧ ᱥᱚᱢᱚᱨᱛᱷᱚᱱᱮᱜᱼᱟ᱾ ᱪᱮᱫᱟᱜ ᱟᱹᱵᱤᱱ ᱦᱚᱸ ᱡᱟᱦᱟᱸ ᱨᱮ ᱵᱟᱹᱫᱽ ᱢᱮᱱᱟᱜ ᱛᱟᱵᱤᱱᱟ, ᱟᱹᱵᱤᱱᱟᱜ ᱮᱠᱞᱟ ᱥᱩᱢᱩᱝ ᱛᱮᱢᱟ ᱱᱟᱦᱟᱜ ᱵᱟᱹᱵᱤᱱ ᱤᱫᱤᱭᱟ᱾ ᱟᱫᱚ ᱟᱹᱞᱤᱧ ᱢᱟ ᱥᱚᱢᱟᱡᱽ ᱨᱮ ᱢᱮᱱᱟᱜ ᱞᱤᱧ ᱜᱮᱫᱚ᱾ ᱟᱡ ᱥᱚᱢᱟᱡᱽ ᱵᱟᱦᱨᱮ ᱨᱮᱱᱟᱜ ᱚᱫᱷᱤᱠᱟᱨ ᱫᱚ ᱪᱤᱞᱤᱭᱟᱜ ᱦᱚᱸᱛᱚ ᱵᱟᱹᱱᱩᱜᱼᱟ᱾ ᱟᱫᱚ ᱟᱡ ᱥᱚᱢᱟᱡᱽ ᱵᱟᱦᱨᱮ ᱡᱩᱫᱤ ᱠᱟᱹᱢᱤ ᱠᱟᱱ ᱠᱷᱟᱱᱮ, ᱥᱚᱢᱟᱡᱽ ᱮ ᱥᱟᱵ ᱟᱠᱟᱫ ᱜᱮᱭᱟ᱾ ᱥᱚᱢᱟᱡᱽ ᱵᱟᱦᱨᱮ ᱠᱟᱹᱢᱤ ᱠᱟᱱᱟᱭ, ᱥᱚᱢᱟᱡᱽ ᱮ ᱥᱟᱵ ᱟᱠᱟᱫ᱾ ᱥᱚᱢᱟᱡᱽ ᱵᱟᱦᱨᱮ ᱢᱟᱭ ᱠᱟᱹᱢᱤ ᱞᱮᱜᱼᱟ, ᱮᱱᱠᱷᱟᱱ ᱟᱯᱮ ᱦᱚᱸ ᱯᱨᱚᱥᱟᱥᱚᱱ ᱴᱷᱮᱱ ᱪᱟᱞᱟᱜ ᱫᱚᱨᱠᱟᱨ ᱛᱟᱦᱮᱸ ᱠᱟᱱᱟ ᱥᱮ? ᱯᱨᱚᱥᱟᱥᱚᱱ ᱴᱷᱮᱱ ᱟᱫᱚ ᱠᱟᱛᱷᱟ ᱦᱩᱭᱩᱜ ᱠᱟᱱᱟ, ᱯᱨᱚᱥᱟᱥᱚᱱ ᱫᱚ ᱟᱵᱚ ᱟᱯᱮ ᱦᱚᱸᱯᱮ FIR ᱞᱮᱫ ᱜᱮᱭᱟ? FIR ᱞᱮᱜᱼᱟ ᱞᱮ, ᱛᱚ ᱯᱨᱚᱥᱟᱥᱚᱱ ᱫᱚ ᱟᱵᱚᱨᱮᱱ ᱫᱚ ᱡᱮᱦᱮᱛᱩ ᱟᱯᱮ ᱫᱟᱨᱟᱭ ᱛᱮ ᱥᱚᱢᱟᱫᱷᱟᱱ ᱵᱟᱝ ᱜᱟᱱᱚᱜ ᱠᱟᱱᱟ, ᱮᱱᱠᱷᱟᱱ ᱯᱨᱚᱥᱟᱥᱚᱱ ᱞᱮᱵᱮᱞ ᱨᱮ ᱡᱟᱦᱟᱸ ᱛᱤᱱᱟᱹᱝ ᱤᱭᱟᱹ ᱫᱚᱨᱠᱟᱨ, ᱱᱤᱛᱚᱜ ᱟᱯᱮ ᱟᱯᱮ ᱛᱮᱜᱮ ᱱᱚᱣᱟ ᱡᱤᱱᱤᱥ ᱯᱮ ᱚᱨ ᱫᱮᱡ ᱟᱠᱟᱣᱱᱟ᱾ ᱢᱤᱫ ᱦᱚᱲ ᱫᱟᱜ ᱵᱟᱢ ᱤᱫᱤ ᱦᱚᱪᱚᱣᱟᱭᱟ, ᱵᱟᱢ ᱪᱟᱥ ᱦᱚᱪᱚᱣᱟᱭᱟ, ᱱᱚᱣᱟ ᱫᱚ ᱢᱤᱫᱴᱟᱝ ᱴᱷᱤᱠ ᱡᱤᱱᱤᱥ ᱵᱟᱝ ᱠᱟᱱᱟ ᱛᱚ᱾ ᱟᱫᱚ ᱚᱸᱰᱮ ᱟᱡ ᱪᱮᱫ ᱞᱮᱠᱟᱨᱮ ᱪᱟᱥᱟᱭ, ᱪᱮᱫ ᱞᱮᱠᱟᱨᱮ ᱟᱹᱜᱩᱭᱟᱭ, ᱚᱱᱟ ᱫᱚ ᱟᱡᱟᱜ ᱫᱟᱭᱤᱛᱛᱚ ᱠᱟᱱᱟ᱾ ᱟᱡᱟᱜ ᱫᱟᱭᱤᱛᱛᱚ ᱠᱟᱱᱟ᱾ ᱡᱟᱦᱟᱸ ᱛᱤᱱᱟᱹᱜ ᱨᱮᱦᱚᱸ ᱥᱚᱢᱟᱡᱽ ᱡᱩᱫᱤ ᱟᱡ ᱵᱟᱭ ᱩᱭᱦᱟᱹᱨᱟ, ᱛᱟᱦᱚᱞᱮ ᱚᱱᱟ ᱫᱚ ᱟᱡᱟᱜ ᱫᱟᱭᱤᱛᱛᱚ ᱠᱟᱱᱟ᱾ ᱥᱚᱢᱟᱡᱽ ᱠᱷᱚᱱ ᱵᱟᱲ ᱨᱮᱱᱟᱜ ᱤᱭᱟᱹ ᱫᱚ, ᱚᱫᱷᱤᱠᱟᱨ ᱫᱚ, ᱢᱟᱱᱮ ᱪᱮᱫ ᱞᱤᱧ ᱢᱮᱱᱟ, ᱱᱚᱣᱟ ᱫᱚ ᱡᱚᱵᱚᱨᱡᱚᱥᱛᱤ ᱞᱮᱠᱟ ᱛᱚ, ᱚᱱᱟᱛᱮ ᱟᱡ ᱱᱟᱦᱟᱜ ᱱᱤᱛᱚᱜ ᱠᱷᱚᱛᱤ ᱯᱩᱨᱚᱱ ᱮ ᱫᱟᱹᱵᱤᱭᱮᱫᱼᱟ᱾ ᱱᱤᱛᱚᱜ ᱡᱩᱫᱤ ᱱᱟᱦᱟᱜ ᱟᱯᱮ ᱴᱷᱮᱱ ᱚᱱᱟ ᱠᱳᱨᱴ ᱢᱟᱫᱽᱫᱷᱚᱢ ᱛᱮ ᱡᱩᱫᱤ ᱱᱟᱦᱟᱜ ᱚᱰᱟᱨ ᱮ ᱚᱰᱚᱠ ᱜᱮᱭᱟᱭ, ᱮᱱᱠᱷᱟᱱ ᱢᱟ ᱱᱟᱦᱟᱜ ᱟᱯᱮ ᱵᱟᱫᱽᱫᱷᱚ ᱛᱮ ᱮᱢ ᱦᱩᱭᱩᱜ ᱛᱟᱯᱮᱭᱟ᱾ ᱠᱳᱨᱴ ᱨᱮᱱᱟᱜ ᱚᱰᱟᱨ ᱢᱟ ᱱᱟᱦᱟᱜ ᱵᱟᱵᱚᱱ ᱤᱭᱟᱹ ᱫᱟᱲᱮᱭᱟᱜᱼᱟ ᱥᱮ ᱚᱢᱟᱱᱛᱤ ᱫᱟᱲᱮᱭᱟᱜᱼᱟ᱾ ᱦᱚᱸ, ᱡᱟᱦᱟᱸ ᱞᱮᱠᱟ ᱠᱳᱨᱴ ᱮ ᱚᱰᱟᱨ ᱠᱟᱜᱼᱟ, ᱚᱱᱠᱟ ᱜᱮ ᱦᱩᱭᱩᱜᱼᱟ᱾ ᱟᱨ ᱡᱟᱦᱟᱸ ᱞᱮᱠᱟ ᱠᱳᱨᱴ ᱮ ᱚᱰᱟᱨ ᱠᱟᱜᱼᱟ, ᱚᱸᱰᱮ ᱫᱚ ᱦᱟᱸᱜ ᱟᱹᱞᱤᱧ ᱞᱤᱧ ᱟᱸᱡᱚᱢ ᱟᱠᱟᱫ ᱜᱮᱭᱟ᱾ ᱟᱫᱚ ᱚᱱᱟ ᱫᱚ ᱦᱟᱸᱜ ᱟᱹᱞᱤᱧ ᱵᱟᱹᱞᱤᱧ ᱞᱟᱹᱭᱟ ᱱᱚᱰᱮ᱾ ᱚᱱᱟ ᱦᱟᱸᱜ᱾ ᱟᱪᱪᱷᱟ, ᱪᱚᱞᱚ, ᱟᱪᱪᱷᱟ, ᱱᱤᱛᱚᱜ ᱟᱯᱮᱭᱟᱜ ᱱᱮᱠᱥᱴ ᱥᱴᱮᱯ ᱱᱟᱦᱟᱜ ᱪᱮᱫ ᱠᱚᱯᱮ ᱤᱫᱤᱭᱮᱫᱼᱟ ᱟᱡ ᱮᱜᱮᱱᱥᱴ ᱨᱮ? ᱟᱫᱚ ᱱᱮᱠᱥᱴ ᱥᱴᱮᱯ ᱫᱚ ᱪᱮᱫ? ᱟᱫᱚ ᱟᱞᱮᱭᱟᱜ ᱫᱚ ᱪᱮᱫ ᱦᱚᱸ ᱵᱟᱝᱟ ᱱᱤᱛᱚᱜ ᱫᱚ᱾ ᱟᱡ ᱡᱩᱫᱤ ᱦᱟᱨᱮ ᱢᱟᱱᱟᱣᱮᱱᱟ, ᱵᱟᱝᱟ ᱵᱟᱹᱵᱩ ᱥᱚᱢᱟᱡᱽ ᱨᱤᱧ ᱵᱷᱩᱞ ᱞᱮᱫ ᱜᱮᱭᱟ, ᱛᱟᱦᱚᱞᱮ ᱤᱧ ᱦᱩᱭᱟᱛᱚ ᱩᱱᱟᱹᱝ ᱫᱚ ᱵᱟᱹᱧ ᱫᱟᱲᱮᱭᱟᱜᱼᱟ, ᱱᱤᱱᱟᱹᱝ ᱜᱟᱱᱤᱧ ᱮᱢ ᱫᱟᱲᱮᱭᱟᱜᱼᱟ, ᱚᱱᱟ ᱦᱚᱸ ᱴᱷᱤᱠ ᱜᱮᱭᱟ᱾ ᱟᱨ ᱪᱚᱞᱚ, ᱢᱤᱫ ᱯᱟᱦᱴᱟ ᱫᱚ ᱱᱟᱦᱟᱜ ᱵᱟᱝᱟ, ᱟᱹᱠᱤᱱᱟᱜ ᱥᱟᱞᱟᱜ ᱨᱚᱯᱚᱲ ᱦᱚᱸᱧ ᱱᱚᱣᱟ ᱪᱮᱱᱮᱞ ᱢᱟᱫᱽᱫᱷᱚᱢ ᱛᱮᱜᱮ ᱱᱟᱦᱟᱜ ᱯᱮ ᱧᱮᱞ ᱧᱟᱢᱟ᱾ ᱪᱮᱫᱟᱜ ᱢᱤᱫ ᱯᱟᱦᱴᱟ ᱟᱸᱡᱚᱢ ᱞᱮᱠᱷᱟᱱ ᱢᱟ ᱱᱟᱦᱟᱜ ᱵᱟᱵᱚᱱ ᱰᱤᱥᱟᱭᱤᱰ ᱫᱟᱲᱮᱭᱟᱜᱼᱟ ᱪᱮᱫ ᱦᱚᱸ᱾ ᱟᱫᱚ ᱱᱤᱛᱚᱜ ᱱᱩᱠᱩ ᱢᱩᱪᱟᱹᱫ ᱨᱮ ᱡᱟᱦᱟᱸ ᱥᱮᱴᱮᱨ ᱠᱟᱱᱟ, ᱚᱱᱟ ᱢᱟ ᱱᱟᱦᱟᱜ ᱯᱮ ᱧᱮᱞ ᱠᱮᱫ ᱜᱮᱭᱟ ᱯᱮ, ᱟᱸᱡᱚᱢ ᱠᱮᱫ ᱜᱮᱭᱟ ᱯᱮ᱾ ᱚᱱᱟ ᱥᱟᱶᱛᱮ ᱱᱚᱣᱟ ᱴᱚᱞᱟ ᱨᱤᱱᱤᱡ ᱢᱟᱹᱡᱷᱤ ᱥᱟᱞᱟᱜ ᱦᱚᱸ ᱨᱚᱯᱚᱲ ᱨᱮᱱᱟᱜ ᱱᱟᱦᱟᱜ ᱞᱤᱧ ᱪᱮᱥᱴᱟᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱧᱟᱯᱟᱢ ᱵᱚᱱ ᱱᱮᱠᱥᱴ ᱵᱷᱤᱰᱤᱭᱳ ᱨᱮ᱾